ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱛᱮᱦᱮᱧ ᱫᱚᱵᱚ ᱦᱚᱞᱟᱱᱟᱜ ᱠᱞᱟᱥ ᱜᱮ, ᱢᱟᱱᱮ ᱛᱮᱦᱮᱧ ᱫᱚ ᱯᱟᱨᱴ 2, ᱡᱮ ᱥᱟᱱᱛᱟᱞᱤ ᱵᱷᱟᱥᱟ ᱪᱮᱫ ᱞᱮᱠᱟ ᱠᱟᱛᱮ ᱵᱚ ᱪᱮᱫᱟ, ᱪᱮᱫ ᱞᱮᱠᱟ ᱵᱚ ᱪᱮᱫᱟ, ᱚᱱᱟ ᱨᱮᱭᱟᱜ ᱜᱮ ᱯᱟᱨᱴ 2 ᱠᱟᱱᱟ, ᱴᱷᱤᱠ ᱜᱮᱭᱟ᱾ ᱟᱫᱚ ᱛᱮᱦᱮᱧ ᱱᱟᱥᱮᱱᱟᱜ ᱮᱰᱵᱷᱟᱱᱥ ᱧᱚᱜ ᱵᱚ ᱥᱮᱬᱟᱭᱟ ᱛᱷᱚᱲᱟ, ᱦᱚᱞᱟ ᱠᱷᱚᱱ ᱱᱟᱥᱮᱱᱟᱜ ᱟᱨ ᱛᱷᱚᱲᱟ ᱵᱚᱱ ᱮᱰᱵᱷᱟᱱᱥ ᱧᱚᱜᱚᱜᱼᱟ᱾ ᱡᱮ ᱱᱚᱣᱟ ᱢᱟᱲᱟᱝ ᱠᱞᱟᱥ ᱨᱮᱧ ᱞᱟᱹᱭ ᱞᱮᱫᱟ ᱡᱮ ᱥᱟᱱᱛᱟᱞᱤ ᱞᱮᱝᱜᱩᱭᱮᱡᱽ ᱥᱮ ᱥᱟᱱᱛᱟᱞᱤ ᱵᱷᱟᱥᱟ ᱵᱟᱰᱟᱭ ᱞᱟᱹᱜᱤᱫ ᱛᱮ ᱯᱮᱭᱟ ᱥᱴᱮᱯ ᱵᱟᱰᱟᱭ ᱫᱚᱨᱠᱟᱨᱟ᱾ ᱢᱤᱫ ᱫᱚ ᱦᱩᱭᱩᱜ ᱠᱟᱱᱟ ᱪᱮᱫ, ᱡᱮ ᱚᱠᱠᱷᱚᱨ ᱠᱚ, ᱡᱟᱦᱟᱸ ᱫᱚ ᱮᱞᱯᱷᱟᱵᱮᱴ ᱵᱚ ᱢᱮᱛᱟᱜᱼᱟ᱾ ᱡᱮᱭᱥᱮ ᱚᱱᱟ ᱚᱠᱠᱷᱚᱨ ᱠᱚᱧ ᱚᱞ ᱟᱠᱟᱫ, ᱱᱚᱣᱟ ᱫᱚ ᱢᱤᱫᱴᱟᱝ ᱢᱤᱫᱴᱟᱝ ᱚᱠᱠᱷᱚᱨ ᱠᱟᱱᱟ, ᱴᱷᱤᱠ ᱜᱮᱭᱟ᱾ ᱡᱮ ᱚ ᱠᱷᱚᱡ ᱮᱛᱚᱦᱚᱵ ᱠᱟᱛᱮ ᱦᱚ ᱫᱷᱟᱹᱵᱤᱡ 35ᱴᱤ ᱮᱞᱯᱷᱟᱵᱮᱴ ᱢᱮᱱᱟᱜᱼᱟ᱾ ᱥᱟᱱᱛᱟᱞᱤ ᱪᱤᱠᱤ ᱨᱮᱫᱚ 35 ᱜᱚᱴᱟᱝ ᱮᱞᱯᱷᱟᱵᱮᱴ ᱠᱚ ᱢᱮᱱᱟᱜᱼᱟ, ᱴᱷᱤᱠ ᱜᱮᱭᱟ᱾ ᱱᱚᱣᱟ ᱫᱚ ᱱᱚᱛᱮ ᱫᱚ ᱱᱚᱰᱮ ᱠᱷᱚᱡ ᱫᱚ ᱨᱟᱦᱟ ᱟᱲᱟᱝ ᱠᱚ ᱢᱮᱛᱟᱜ ᱠᱟᱱᱟ ᱚ, ᱟ, ᱤ, ᱩ, ᱮ, ᱳ᱾ ᱱᱚᱣᱟ ᱫᱚ ᱦᱩᱭᱩᱜ ᱠᱟᱱᱟ ᱨᱟᱦᱟ ᱟᱲᱟᱝ, ᱢᱮᱱᱫᱚ ᱥᱚᱨᱚ ᱵᱚᱨᱱᱚ᱾ ᱟᱨ ᱚᱛ ᱠᱷᱚᱡ ᱚᱦᱚ ᱫᱷᱟᱹᱵᱤᱡ ᱦᱩᱭᱩᱜ ᱠᱟᱱᱟ ᱠᱮᱪᱮᱫ ᱟᱲᱟᱝ, ᱴᱷᱤᱠ ᱜᱮᱭᱟ᱾ ᱟᱨ ᱚᱱᱟ ᱢᱚᱬᱮ ᱜᱚᱴᱟᱝ ᱫᱚ ᱦᱩᱭᱩᱜ ᱠᱟᱱᱟ ᱢᱩ ᱴᱩᱸᱰᱟᱹ, ᱜᱟᱹᱦᱞᱟᱹ ᱴᱩᱸᱰᱟᱹ, ᱨᱮᱞᱟ ᱯᱷᱟᱨᱠᱟ, ᱚᱱᱟ ᱫᱚ ᱦᱩᱭᱩᱜ ᱠᱟᱱᱟ ᱡᱟᱯᱟᱜ ᱪᱤᱠᱤ, ᱴᱷᱤᱠ ᱜᱮᱭᱟ᱾ ᱛᱚ ᱱᱤᱭᱟᱹ ᱫᱚ ᱦᱩᱭᱩᱜ ᱠᱟᱱᱟ ᱚᱠᱠᱷᱚᱨ ᱨᱮᱭᱟᱜ ᱩᱯᱨᱩᱢ ᱠᱚ᱾ ᱱᱚᱣᱟ ᱫᱚ ᱵᱚ ᱩᱯᱨᱩᱢᱟ ᱡᱮ ᱚ ᱫᱚ ᱪᱮᱫ ᱞᱮᱠᱟ᱾ ᱡᱮᱭᱥᱮ ᱚ ᱫᱚ ᱢᱟᱨᱟᱝ ᱟᱜ ᱛᱮᱧ ᱚᱞ ᱟᱠᱟᱫᱼᱟ, ᱱᱚᱣᱟ ᱫᱚ ᱚ ᱫᱚ ᱱᱚᱝᱠᱟ, ᱟᱨ ᱦᱩᱰᱤᱧᱟᱜ ᱚ ᱫᱚ ᱱᱚᱝᱠᱟ᱾ ᱢᱟᱨᱟᱝ ᱚ ᱫᱚ ᱱᱚᱝᱠᱟ ᱟᱨ ᱦᱩᱰᱤᱧ ᱚ ᱫᱚ ᱱᱚᱝᱠᱟ᱾ ᱡᱮᱭᱥᱮ ᱚᱱᱟᱨᱮ ᱞᱟᱛᱟᱨ ᱨᱮ ᱤᱝᱞᱤᱥ ᱛᱮ ᱟᱨ ᱫᱮᱵᱽᱱᱟᱜᱚᱨᱤ ᱛᱮ ᱩᱪᱪᱟᱨᱚᱱ ᱠᱚᱧ ᱚᱞ ᱟᱠᱟᱫᱼᱟ, ᱡᱮᱢᱚᱱ ᱟᱯᱮ ᱚᱱᱟ ᱯᱟᱲᱦᱟᱣ ᱯᱮ ᱯᱩᱥᱴᱟᱹᱣ ᱫᱟᱲᱮᱭᱟᱜ, ᱯᱮ ᱩᱪᱪᱟᱨᱚᱱ ᱫᱟᱲᱮᱭᱟᱜ ᱢᱟ ᱢᱮᱱᱛᱮ ᱚᱱᱟᱛᱮ ᱤᱝᱨᱮᱡᱤ ᱛᱮ ᱟᱨ ᱫᱮᱵᱽᱱᱟᱜᱚᱨᱤ ᱛᱮᱧ ᱚᱞ ᱟᱠᱟᱫᱼᱟ, ᱴᱷᱤᱠ ᱜᱮᱭᱟ᱾ ᱛᱚ ᱚ ᱫᱚ ᱱᱚᱣᱟ ᱫᱚ ᱪᱮᱫ ᱠᱚ ᱚᱞᱚᱜ ᱠᱟᱱᱟ? ᱚ ᱫᱚ ᱢᱟᱨᱟᱝ ᱚᱠᱠᱷᱚᱨ ᱛᱮᱫᱚ ᱱᱚᱝᱠᱟ ᱟᱨ ᱦᱩᱰᱤᱧ ᱚᱠᱠᱷᱚᱨ ᱛᱮᱫᱚ ᱱᱚᱝᱠᱟ ᱠᱚ ᱚᱞᱟ, ᱴᱷᱤᱠ ᱜᱮᱭᱟ᱾ ᱚᱝ ᱫᱚ ᱱᱚᱝᱠᱟ ᱢᱟᱨᱟᱝ ᱚᱠᱠᱷᱚᱨ ᱛᱮ, ᱦᱩᱰᱤᱧ ᱚᱠᱠᱷᱚᱨ ᱛᱮᱫᱚ ᱚᱝ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱚᱞ ᱠᱟᱱᱟ, ᱪᱮᱫ ᱵᱚ ᱩᱪᱪᱟᱨᱚᱱ? ᱱᱚᱣᱟ ᱫᱚ ᱚᱞ ᱵᱚ ᱩᱪᱪᱟᱨᱚᱱᱟ᱾ ᱢᱟᱨᱟᱝ ᱚᱠᱷᱚᱨ ᱛᱮ ᱚᱞ ᱫᱚ ᱱᱚᱝᱠᱟ, ᱦᱩᱰᱤᱧ ᱚᱠᱷᱚᱨ ᱛᱮ ᱚᱞ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱟ ᱠᱟᱱᱟ, ᱟ ᱢᱟᱨᱟᱝ ᱚᱠᱷᱚᱨ ᱛᱮᱫᱚ ᱟ ᱫᱚ ᱱᱚᱝᱠᱟ, ᱦᱩᱰᱤᱧ ᱚᱠᱷᱚᱨ ᱛᱮ ᱟ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱟᱠ ᱠᱚ ᱩᱪᱪᱟᱨᱚᱱᱟ, ᱱᱚᱣᱟ ᱫᱚ ᱟᱠ ᱠᱟᱱᱟ, ᱢᱟᱨᱟᱝ ᱚᱠᱷᱚᱨ ᱨᱮᱭᱟᱜ ᱟᱠ, ᱟᱨ ᱦᱩᱰᱤᱧ ᱚᱠᱷᱚᱨ ᱟᱠ ᱫᱚ ᱦᱚᱸᱜᱼᱚ ᱱᱚᱝᱠᱟ ᱠᱚ ᱚᱞᱟ, ᱴᱷᱤᱠ ᱜᱮᱭᱟ᱾ ᱱᱚᱣᱟ ᱫᱚ ᱟᱡ ᱠᱟᱱᱟ, ᱴᱷᱤᱠ ᱜᱮᱭᱟ᱾ ᱟᱡ ᱫᱚ ᱢᱟᱨᱟᱝ ᱚᱠᱷᱚᱨ ᱛᱮᱫᱚ ᱱᱚᱝᱠᱟ ᱟᱨ ᱦᱩᱰᱤᱧ ᱚᱠᱷᱚᱨ ᱛᱮᱫᱚ ᱱᱚᱝᱠᱟ ᱚᱞ ᱦᱩᱭᱩᱜᱼᱟ, ᱴᱷᱤᱠ ᱜᱮᱭᱟ᱾ ᱟᱨ ᱱᱚᱣᱟ ᱫᱚ ᱟᱢ ᱠᱟᱱᱟ, ᱟᱫᱚ ᱢᱟᱨᱟᱝ ᱚᱠᱷᱚᱨ ᱛᱮ ᱟᱢ ᱫᱚ ᱱᱚᱝᱠᱟ ᱟᱨ ᱦᱩᱰᱤᱧ ᱚᱠᱷᱚᱨ ᱛᱮ ᱟᱢ ᱫᱚ ᱱᱚᱝᱠᱟ ᱚᱞ ᱦᱩᱭᱩᱜᱼᱟ᱾ ᱱᱚᱣᱟ ᱫᱚ ᱟᱣ ᱠᱟᱱᱟ, ᱴᱷᱤᱠ ᱜᱮᱭᱟ᱾ ᱟᱣ ᱫᱚ ᱱᱚᱝᱠᱟ ᱠᱚ ᱚᱞᱟ ᱢᱟᱨᱟᱝ ᱚᱠᱷᱚᱨ ᱛᱮ ᱟᱨ ᱦᱩᱰᱤᱧ ᱚᱠᱷᱚᱨ ᱛᱮᱫᱚ ᱱᱚᱝᱠᱟ ᱠᱚ ᱚᱞᱟ᱾ ᱤ, ᱤ ᱫᱚ ᱢᱟᱨᱟᱝ ᱚᱠᱷᱚᱨ ᱛᱮ ᱱᱚᱝᱠᱟ ᱟᱨ ᱦᱩᱰᱤᱧ ᱚᱠᱷᱚᱨ ᱛᱮᱫᱚ ᱱᱚᱝᱠᱟ᱾ ᱤᱥ, ᱱᱚᱣᱟ ᱫᱚ ᱤᱥ ᱠᱟᱱᱟ, ᱴᱷᱤᱠ ᱜᱮᱭᱟ᱾ ᱢᱟᱱᱮ ᱱᱚᱣᱟ ᱫᱚ ᱢᱟᱨᱟᱝ ᱚᱠᱷᱚᱨ ᱨᱮᱭᱟᱜ ᱤ ᱟᱨ ᱱᱚᱣᱟ ᱫᱚ ᱦᱩᱰᱤᱧ ᱚᱠᱷᱚᱨ ᱨᱮᱭᱟᱜ ᱤ, ᱤᱥ, ᱴᱷᱤᱠ ᱜᱮᱭᱟ᱾ ᱱᱚᱣᱟ ᱫᱚ ᱤᱦ, ᱤᱦ ᱠᱟᱱᱟ, ᱤᱦ, ᱴᱷᱤᱠ ᱜᱮᱭᱟ᱾ ᱦᱩᱰᱤᱧ ᱚᱠᱷᱚᱨ ᱛᱮᱫᱚ ᱱᱚᱝᱠᱟ᱾ ᱱᱚᱣᱟ ᱫᱚ ᱤᱧ ᱠᱟᱱᱟ, ᱢᱟᱨᱟᱝ ᱚᱠᱷᱚᱨ ᱛᱮᱫᱚ ᱤᱧ ᱫᱚ ᱱᱚᱝᱠᱟ ᱟᱨ ᱦᱩᱰᱤᱧ ᱚᱠᱷᱚᱨ ᱛᱮᱫᱚ ᱱᱚᱝᱠᱟ᱾ ᱱᱚᱣᱟ ᱫᱚ ᱤᱨ ᱠᱟᱱᱟ, ᱡᱟᱦᱟᱸ ᱫᱚ ᱨᱚ ᱵᱚ ᱢᱮᱱᱟ, ᱴᱷᱤᱠ ᱜᱮᱭᱟ᱾ ᱱᱚᱣᱟ ᱫᱚ ᱤᱨ ᱠᱟᱱᱟ, ᱦᱩᱰᱤᱧ ᱚᱠᱷᱚᱨ ᱛᱮ ᱤᱨ ᱫᱚ ᱱᱚᱝᱠᱟ ᱟᱨ ᱢᱟᱨᱟᱝ ᱚᱠᱷᱚᱨ ᱛᱮᱫᱚ ᱤᱨ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱩ ᱠᱟᱱᱟ, ᱢᱟᱨᱟᱝ ᱚᱠᱷᱚᱨ ᱩ ᱫᱚ ᱱᱚᱝᱠᱟ, ᱦᱩᱰᱤᱧ ᱚᱠᱷᱚᱨ ᱩ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱩᱡᱽ ᱠᱟᱱᱟ, ᱩᱡᱽ ᱵᱚ ᱩᱪᱪᱟᱨᱚᱱᱟ ᱱᱚᱣᱟ ᱫᱚ, ᱩᱡᱽ᱾ ᱩᱡᱽ ᱫᱚ ᱢᱟᱨᱟᱝ ᱚᱠᱷᱚᱨ ᱛᱮ ᱱᱚᱝᱠᱟ, ᱦᱩᱰᱤᱧ ᱚᱠᱷᱚᱨ ᱛᱮᱫᱚ ᱚᱱᱠᱟ᱾ ᱢᱟᱨᱟᱝ ᱚᱠᱷᱚᱨ ᱛᱮ ᱩᱡᱽ ᱫᱚ ᱱᱚᱝᱠᱟ ᱠᱚ ᱚᱞᱟ ᱟᱨ ᱦᱩᱰᱤᱧ ᱚᱠᱷᱚᱨ ᱛᱮᱫᱚ ᱱᱚᱝᱠᱟ᱾ ᱱᱚᱣᱟ ᱫᱚ ᱢᱟᱨᱟᱝ ᱚᱠᱷᱚᱨ ᱩ, ᱩᱲ ᱠᱟᱱᱟ, ᱴᱷᱤᱠ ᱜᱮᱭᱟ᱾ ᱟᱨ ᱦᱩᱰᱤᱧ ᱚᱠᱷᱚᱨ ᱛᱮ ᱩᱲ ᱫᱚ ᱱᱚᱝᱠᱟ᱾ ᱟᱫᱚ ᱩᱲ ᱵᱚ ᱩᱪᱪᱟᱨᱚᱱᱟ᱾ ᱱᱚᱣᱟ ᱫᱚ ᱩᱭ ᱵᱚ ᱩᱪᱪᱟᱨᱚᱱᱟ᱾ ᱢᱟᱨᱟᱝ ᱚᱠᱷᱚᱨ ᱩ ᱫᱚ ᱱᱚᱝᱠᱟ, ᱦᱩᱰᱤᱧ ᱚᱠᱷᱚᱨ ᱩᱭ ᱫᱚ ᱱᱚᱝᱠᱟ, ᱴᱷᱤᱠ ᱜᱮᱭᱟ᱾ ᱱᱚᱣᱟ ᱫᱚ ᱮ ᱠᱟᱱᱟ᱾ ᱛᱚ ᱮ ᱫᱚ ᱦᱚᱸᱜᱼᱚ ᱱᱚᱝᱠᱟ ᱟᱨ ᱦᱩᱰᱤᱧ ᱚᱠᱷᱚᱨᱟᱜ ᱮ ᱫᱚ ᱦᱚᱸᱜᱼᱚ ᱱᱚᱝᱠᱟ ᱚᱞ ᱦᱩᱭᱩᱜᱼᱟ᱾ ᱟᱫᱚ ᱮᱯᱷ ᱠᱟᱱᱟ, ᱴᱷᱤᱠ ᱜᱮᱭᱟ᱾ ᱛᱚ ᱮ ᱫᱚ ᱢᱟᱨᱟᱝ ᱚᱠᱷᱚᱨ ᱛᱮ ᱱᱚᱝᱠᱟ ᱟᱨ ᱦᱩᱰᱤᱧ ᱚᱠᱷᱚᱨ ᱮᱯᱷ ᱫᱚ ᱱᱚᱝᱠᱟ ᱚᱞ ᱦᱩᱭᱩᱜᱼᱟ᱾ ᱟᱨ ᱱᱚᱣᱟ ᱫᱚ ᱮᱰ ᱠᱟᱱᱟ᱾ ᱮᱰ ᱫᱚ ᱢᱟᱨᱟᱝ ᱚᱠᱷᱚᱨ ᱛᱮ ᱮᱰ ᱫᱚ ᱱᱚᱝᱠᱟ, ᱦᱩᱰᱤᱧ ᱚᱠᱷᱚᱨ ᱛᱮ ᱮᱰ ᱫᱚ ᱱᱚᱝᱠᱟ ᱠᱚ ᱚᱞᱟ, ᱴᱷᱤᱠ ᱜᱮᱭᱟ᱾ ᱱᱚᱝᱠᱟ ᱚᱞ ᱦᱩᱭᱩᱜᱼᱟ᱾ ᱱᱚᱣᱟ ᱫᱚ ᱮᱱ ᱠᱟᱱᱟ᱾ ᱮᱱ ᱫᱚ ᱱᱚᱝᱠᱟ ᱢᱟᱨᱟᱝ ᱚᱠᱷᱚᱨ ᱛᱮ ᱚᱞ ᱦᱩᱭᱩᱜᱼᱟ ᱟᱨ ᱦᱩᱰᱤᱧ ᱚᱠᱷᱚᱨ ᱛᱮᱫᱚ ᱱᱚᱝᱠᱟ ᱵᱚ ᱚᱞᱟ᱾ ᱱᱚᱣᱟ ᱫᱚ ᱮᱲ ᱠᱟᱱᱟ, ᱡᱟᱦᱟᱸ ᱫᱚ ᱚᱲᱦᱚ ᱵᱚ ᱢᱮᱛᱟᱜ ᱠᱟᱱᱟ, ᱚᱲᱚ᱾ ᱛᱚ ᱢᱟᱨᱟᱝ ᱚᱠᱷᱚᱨ ᱛᱮᱫᱚ ᱱᱚᱝᱠᱟ ᱟᱨ ᱦᱩᱰᱤᱧ ᱚᱠᱷᱚᱨ ᱛᱮᱫᱚ ᱱᱚᱝᱠᱟ, ᱴᱷᱤᱠ ᱜᱮᱭᱟ᱾ ᱛᱚ ᱳ ᱫᱚ ᱱᱚᱝᱠᱟ ᱵᱚ ᱚᱞᱟ ᱢᱟᱨᱟᱝ ᱚᱠᱷᱚᱨ ᱛᱮ, ᱦᱩᱰᱤᱧ ᱚᱠᱷᱚᱨ ᱛᱮᱫᱚ ᱳ ᱫᱚ ᱱᱚᱝᱠᱟ ᱵᱚ ᱚᱞᱟ, ᱴᱷᱤᱠ ᱜᱮᱭᱟ᱾ ᱟᱫᱚ ᱩᱸᱴ ᱫᱚ, ᱩᱸᱴ ᱫᱚ ᱢᱟᱨᱟᱝ ᱚᱠᱷᱚᱨ ᱛᱮ ᱱᱚᱝᱠᱟ ᱟᱨ ᱦᱩᱰᱤᱧ ᱚᱠᱷᱚᱨ ᱛᱮᱫᱚ ᱱᱚᱝᱠᱟ ᱵᱚ ᱚᱞᱟ᱾ ᱚᱱᱟ ᱫᱚ ᱩᱵ ᱠᱟᱱᱟ, ᱚᱱᱟ ᱫᱚ ᱩᱵ ᱢᱟᱱᱮ ᱫᱚ ᱵᱚ ᱠᱟᱱᱟ, ᱴᱷᱤᱠ ᱜᱮᱭᱟ᱾ ᱛᱚ ᱟᱫᱚ ᱩᱵ ᱫᱚ ᱱᱚᱝᱠᱟ ᱵᱚ, ᱢᱟᱨᱟᱝ ᱚᱠᱷᱚᱨ ᱛᱮᱫᱚ ᱱᱚᱝᱠᱟ, ᱦᱩᱰᱤᱧ ᱚᱠᱷᱚᱨ ᱛᱮᱫᱚ ᱱᱚᱝᱠᱟ ᱚᱞ ᱦᱩᱭᱩᱜᱼᱟ᱾ ᱚᱱᱠᱟᱜᱮ ᱱᱚᱣᱟ ᱫᱚ ᱚᱝ, ᱡᱟᱦᱟᱸ ᱫᱚ ᱚᱝ, ᱴᱷᱤᱠ ᱜᱮᱭᱟ᱾ ᱚᱝ ᱫᱚ ᱱᱚᱝᱠᱟ ᱟᱨ ᱦᱩᱰᱤᱧ ᱚᱠᱷᱚᱨ ᱛᱮᱫᱚ ᱱᱚᱝᱠᱟ ᱚᱞ ᱦᱩᱭᱩᱜᱼᱟ᱾ ᱚᱱᱟ ᱫᱚ ᱚᱦᱚ, ᱡᱟᱦᱟᱸ ᱫᱚ ᱚᱦ, ᱚᱦ, ᱴᱷᱤᱠ ᱜᱮᱭᱟ᱾ ᱢᱟᱨᱟᱝ ᱚᱠᱷᱚᱨ ᱛᱮᱫᱚ ᱱᱚᱝᱠᱟ, ᱦᱩᱰᱤᱧ ᱚᱠᱷᱚᱨ ᱛᱮᱫᱚ ᱱᱚᱝᱠᱟ᱾ ᱟᱫᱚ ᱢᱩ ᱴᱩᱸᱰᱟᱹ, ᱜᱟᱹᱦᱞᱟᱹ ᱴᱩᱸᱰᱟᱹ, ᱨᱮᱞᱟ, ᱯᱷᱟᱨᱠᱟ ᱟᱨ ᱚᱦᱚ ᱫᱚ᱾ ᱢᱩ ᱴᱩᱸᱰᱟᱹ ᱫᱚ ᱡᱟᱦᱟᱸ ᱪᱚᱱᱫᱚ ᱵᱤᱱᱫᱩ ᱨᱮ, ᱟᱨ ᱜᱟᱹᱦᱞᱟᱹ ᱴᱩᱸᱰᱟᱹ ᱫᱚ ᱡᱟᱦᱟᱸ ᱨᱟᱦᱟ ᱜᱟᱹᱦᱞᱟᱹᱜᱼᱟ ᱢᱚᱪᱟ ᱵᱷᱤᱛᱤᱨ, ᱚᱱᱟᱜᱮ ᱜᱟᱹᱦᱞᱟᱹ ᱴᱩᱸᱰᱟᱹ᱾ ᱟᱨ ᱨᱮᱞᱟ ᱡᱟᱦᱟᱸ ᱫᱚ ᱨᱟ, ᱨᱟ, ᱟᱨ ᱱᱚᱣᱟ ᱫᱚ ᱯᱷᱟᱨᱟᱠ, ᱢᱟᱱᱮ ᱯᱷᱟᱨᱠᱟᱜᱼᱟ, ᱢᱟᱱᱮ ᱢᱤᱫᱴᱮᱱ ᱟᱹᱲᱟᱹ ᱠᱷᱚᱱ ᱟᱨ ᱢᱤᱫᱴᱮᱱ ᱡᱟᱦᱟᱸ ᱯᱷᱟᱨᱟᱠᱚᱜᱼᱟ, ᱚᱱᱟ ᱛᱟᱞᱟᱨᱮ ᱱᱚᱣᱟ ᱫᱚ ᱵᱮᱵᱚᱦᱟᱨᱟ᱾ ᱚᱱᱟ ᱫᱚ ᱦᱚᱫ, ᱱᱚᱣᱟ ᱫᱚ ᱨᱟᱦᱟᱭ ᱦᱚᱫᱟ, ᱢᱟᱱᱮ ᱨᱟᱦᱟᱭ ᱛᱚᱯᱟᱜᱟ᱾ ᱛᱚ ᱱᱚᱣᱟ ᱚ ᱨᱮ, ᱱᱤᱭᱟᱹ ᱚ ᱛᱷᱚᱠ ᱨᱮ ᱧᱮᱞ ᱯᱮ, ᱚ ᱞᱮᱠᱟᱜᱮ ᱱᱚᱣᱟ ᱫᱚ ᱪᱮᱫ ᱞᱮᱠᱟ ᱵᱚ ᱩᱪᱪᱟᱨᱚᱱ ᱤᱧ ᱞᱟᱹᱭᱟᱫ ᱯᱮᱭᱟ, ᱡᱮ ᱛᱟᱦᱞᱮ ᱚ ᱛᱷᱚᱠ ᱨᱮᱫᱚ, ᱢᱟᱱᱮ ᱱᱚᱣᱟ ᱞᱟᱭᱤᱱ ᱨᱮ, ᱚ ᱞᱟᱭᱤᱱ ᱨᱮᱫᱚ ᱛᱟᱦᱞᱮ ᱚ ᱢᱟᱲᱟᱝ ᱚ ᱟᱛᱮ ᱩᱪᱪᱟᱨᱚᱱᱚᱜ ᱠᱟᱱᱟ, ᱴᱷᱤᱠ ᱜᱮᱭᱟ᱾ ᱚᱱᱟ ᱫᱚ ᱦᱚᱞᱟ ᱱᱟᱦᱟᱜ ᱤᱧ ᱞᱟᱹᱭᱟᱫ ᱯᱮ ᱛᱟᱦᱮᱱᱟ, ᱡᱟᱦᱟᱸ ᱫᱚ ᱚ ᱵᱚᱨᱜᱚ ᱨᱮᱭᱟᱜ ᱠᱟᱛᱷᱟ ᱵᱚ ᱨᱚᱲᱮᱫ ᱛᱟᱦᱮᱸ ᱠᱟᱱᱟ᱾ ᱡᱮᱭᱥᱮ ᱱᱚᱣᱟ ᱫᱚ ᱚ ᱞᱟᱭᱤᱱ ᱨᱮ ᱢᱮᱱᱟᱜ ᱛᱮ, ᱚᱱᱟ ᱫᱚ ᱚ ᱠᱷᱚᱡ ᱜᱮ, ᱚ ᱟᱛᱮ ᱩᱪᱪᱟᱨᱚᱱᱚᱜ ᱠᱟᱱᱟ᱾ ᱡᱮᱢᱚᱱ ᱚ, ᱚᱛ, ᱚ, ᱚᱝ, ᱚᱞ᱾ ᱱᱚᱣᱟ ᱫᱚ ᱟ ᱛᱷᱚᱠ ᱨᱮ ᱢᱮᱱᱟᱜᱼᱟ, ᱟ ᱞᱟᱭᱤᱱ ᱨᱮ ᱢᱮᱱᱟᱜᱼᱟ, ᱛᱟᱦᱞᱮ ᱱᱚᱣᱟ ᱫᱚ ᱟ ᱟᱛᱮ ᱩᱪᱪᱟᱨᱚᱱᱚᱜ ᱠᱟᱱᱟ, ᱴᱷᱤᱠ ᱜᱮᱭᱟ᱾ ᱛᱚ ᱟ, ᱟᱠ, ᱟᱡ, ᱟᱢ, ᱟᱵ᱾ ᱱᱚᱣᱟ ᱫᱚ ᱤ ᱛᱷᱚᱠ ᱨᱮ ᱢᱮᱱᱟᱜᱼᱟ, ᱤ ᱞᱟᱭᱤᱱ ᱨᱮ ᱢᱮᱱᱟᱜᱼᱟ, ᱚᱱᱟᱛᱮ ᱤ ᱟᱛᱮ ᱩᱪᱪᱟᱨᱚᱱᱚᱜ ᱠᱟᱱᱟ, ᱤ, ᱤᱥ, ᱤᱧ, ᱤᱨ, ᱩᱨ, ᱤᱨ, ᱴᱷᱤᱠ ᱜᱮᱭᱟ᱾ ᱚᱱᱟ ᱫᱚ ᱩ ᱛᱷᱚᱠ ᱨᱮ ᱢᱮᱱᱟᱜ, ᱛᱟᱦᱞᱮ ᱱᱚᱣᱟ ᱫᱚ ᱪᱮᱫ? ᱩ, ᱩᱪ, ᱩᱫ, ᱩᱲ, ᱩᱭ᱾ ᱱᱚᱛᱮ ᱮ ᱞᱟᱭᱤᱱ ᱨᱮ ᱢᱮᱱᱟᱜ, ᱛᱟᱦᱞᱮ ᱮ ᱛᱷᱚᱠ ᱨᱮ ᱢᱮᱱᱟᱜ ᱠᱷᱟᱱ ᱪᱮᱫ ᱞᱮᱠᱟ ᱮ ᱟᱛᱮ ᱵᱚ ᱩᱪᱪᱟᱨᱚᱱ? ᱮ, ᱮᱱ, ᱮᱰ, ᱮᱱ, ᱮᱲ᱾ ᱱᱚᱣᱟ ᱫᱚ ᱳ ᱞᱟᱭᱤᱱ ᱨᱮ ᱢᱮᱱᱟᱜ, ᱛᱟᱦᱞᱮ ᱳ ᱛᱷᱚᱠ ᱨᱮ ᱢᱮᱱᱟᱜ, ᱳ, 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 ᱚᱝ ᱟᱨ ᱳᱦ᱾ ᱴᱷᱤᱠ ᱜᱮᱭᱟ᱾ ᱟᱫᱚ ᱢᱩ ᱴᱩᱸᱰᱟᱹ, ᱜᱟᱹᱦᱞᱟᱹ ᱴᱩᱸᱰᱟᱹ, ᱨᱮᱞᱟ, ᱯᱷᱟᱨᱠᱟ ᱟᱨ ᱚᱦᱚ᱾ ᱢᱤᱫᱴᱟᱝ ᱡᱤᱱᱤᱥ ᱟᱯᱮ ᱠᱚ ᱱᱚᱰᱮᱧ ᱞᱟᱹᱭ ᱟᱯᱮ ᱜᱮ᱾ ᱡᱮ ᱦᱤᱜᱼᱤ ᱱᱤᱭᱟᱹ ᱨᱟᱦᱟ ᱟᱲᱟᱝ, ᱢᱟᱱᱮ ᱚ, ᱟ, ᱤ, ᱩ, ᱮ, ᱳ, ᱟ, ᱦᱚᱸᱜᱼᱚ ᱱᱟ ᱠᱚ ᱵᱟᱝ ᱵᱟᱫ ᱠᱟᱛᱮ ᱡᱟᱦᱟᱸ ᱛᱤᱱᱟᱹᱜ ᱜᱮ ᱱᱚᱣᱟ ᱚᱠᱠᱷᱚᱨ ᱠᱚ ᱢᱮᱱᱟᱜᱼᱟ, ᱡᱮᱢᱚᱱ ᱚ, ᱚᱠ, ᱚᱝ, ᱚᱞ, ᱟᱠ, ᱟᱪ, ᱟᱢ, ᱟᱣ, ᱤᱥ, ᱤᱦ, ᱤᱧ, ᱤᱨ, ᱩᱪ, ᱩᱫ, ᱩᱲ, ᱩᱭ, ᱮ, ᱮᱯ, ᱮᱯ, ᱮᱴ, ᱮᱱ, ᱚᱴ, ᱚᱰ, ᱚ, ᱚᱦᱚ, ᱱᱚᱣᱟ ᱫᱚ ᱦᱩᱭᱩᱜ ᱠᱟᱱᱟ ᱛᱟᱨᱟ ᱥᱟᱵᱟᱜ ᱠᱮᱪᱮᱫ ᱟᱲᱟᱝ᱾ ᱢᱮᱱᱫᱚ ᱪᱮᱫ ᱞᱮᱠᱟ? ᱟᱯᱮ ᱠᱚ ᱛᱷᱚᱲᱟᱧ ᱞᱟᱹᱭ ᱟᱯᱮ ᱜᱮ᱾ ᱡᱮᱭᱥᱮ ᱟᱵᱚ ABCD ᱵᱚ ᱯᱟᱲᱦᱟᱣ ᱟᱠᱟᱫ ᱪᱮᱫ ᱞᱮᱠᱟ? ᱟᱫᱚ A, ᱟᱫᱚ B, C, D, T, E, ᱢᱟᱱᱮ ᱱᱚᱣᱟ ᱠᱚᱫᱚ ᱡᱚᱛᱚ ᱛᱟᱨᱟ ᱥᱟᱵᱟᱜ ᱟᱲᱟᱝ ᱠᱟᱱᱟ᱾ ᱴᱷᱤᱠ ᱜᱮᱭᱟ? ᱚᱱᱟ ᱫᱚ ᱪᱮᱫ ᱞᱮᱠᱟ? ᱡᱚᱠᱷᱚᱱ ᱜᱮ ᱮᱠᱚᱠ ᱩᱪᱪᱟᱨᱚᱱᱚᱜᱼᱟ, ᱛᱚᱠᱷᱚᱱ ᱫᱚ ᱪᱮᱫ ᱞᱮᱠᱟ ᱵᱚ ᱩᱪᱪᱟᱨᱚᱱ ᱮᱫᱟ? A ᱵᱚ ᱩᱪᱪᱟᱨᱚᱱ, ᱟᱫᱚ B ᱵᱚ ᱩᱪᱪᱟᱨᱚᱱᱟ, ᱟᱫᱚ C ᱵᱚ ᱩᱪᱪᱟᱨᱚᱱᱟ, ᱟᱫᱚ D ᱵᱚ ᱩᱪᱪᱟᱨᱚᱱᱟ, ᱦᱮᱸ ᱥᱮ? ᱡᱚᱠᱷᱚᱱ ᱜᱮ ᱱᱚᱣᱟ ᱯᱩᱨᱟᱹ ᱵᱚ ᱩᱪᱪᱟᱨᱚᱱᱟ, ᱢᱚᱱᱮ ᱠᱟᱜ ᱢᱮ ᱱᱚᱣᱟ ᱫᱚ ᱢᱟᱢᱟ ᱵᱚ ᱚᱞᱟ ᱱᱚᱰᱮ, ᱢᱟᱢᱟ ᱵᱚ ᱚᱞᱟ, ᱢᱟᱢᱟ ᱵᱚ ᱡᱚᱠᱷᱚᱱ ᱵᱚ ᱚᱞᱟ, ᱛᱟᱦᱚᱞᱮ ᱪᱮᱫ ᱞᱮᱠᱟ? MAMA ᱵᱚ ᱚᱞᱟ᱾ ᱛᱚᱠᱷᱚᱱ ᱫᱚ ᱱᱚᱝᱠᱟ ᱫᱚ ᱵᱟᱵᱚ ᱯᱟᱲᱦᱟᱣ ᱮᱫᱟ, MAMA, ᱚᱱᱠᱟ ᱫᱚ ᱵᱟᱵᱚ, ᱛᱚᱠᱷᱚᱱ ᱫᱚ ᱱᱚᱣᱟ ᱫᱚ ᱯᱩᱨᱟᱹ ᱢᱤᱫ ᱥᱟᱶ ᱛᱮᱵᱚᱱ ᱩᱪᱪᱟᱨᱚᱱᱚᱜ ᱠᱟᱱᱟ᱾ ᱛᱚᱠᱷᱚᱱ ᱚᱱᱟ ᱡᱟᱦᱟᱸ ᱛᱟᱨᱟ ᱥᱟᱵᱟᱜ ᱟᱲᱟᱝ ᱫᱚ ᱡᱟᱦᱟᱸ, ᱚᱱᱟ ᱫᱚ ᱢᱟᱱᱮ ᱮᱠᱫᱚᱢ ᱯᱩᱨᱟᱹ ᱵᱚ ᱯᱩᱥᱴᱟᱹᱣ ᱵᱚ ᱩᱪᱪᱟᱨᱚᱱ ᱮᱫᱟ, ᱴᱷᱤᱠ ᱜᱮᱭᱟ? ᱚᱱᱟ ᱫᱚ ᱢᱤᱫ ᱫᱷᱟᱣ ᱛᱮ ᱛᱚᱠᱷᱚᱱ ᱫᱚᱵᱚ ᱩᱪᱪᱟᱨᱚᱱ ᱮᱫᱟ, ᱴᱷᱤᱠ ᱜᱮᱭᱟ? ᱛᱚᱠᱷᱚᱱ ᱫᱚ ᱚᱱᱟ ᱟᱫᱷᱟ ᱟ, ᱢᱟᱱᱮ ᱟᱫᱷᱟ ᱥᱚᱨᱚ ᱵᱚᱨᱱᱚ ᱟᱨ ᱟᱫᱷᱟ ᱵᱮᱧᱡᱚᱱ ᱵᱚᱨᱱᱚ ᱫᱚ ᱵᱟᱵᱚ ᱩᱪᱪᱟᱨᱚᱱ ᱮᱫᱟ, ᱢᱤᱫ ᱥᱟᱶ ᱛᱮᱵᱚ ᱩᱪᱪᱟᱨᱚᱱ ᱯᱩᱨᱟᱹᱣ ᱮᱫᱟ, ᱴᱷᱤᱠ ᱜᱮᱭᱟ? ᱚᱱᱟ ᱦᱩᱭᱱᱟ ᱱᱚᱣᱟ ᱠᱟᱛᱷᱟ᱾ ᱫᱚᱥᱟᱨ ᱠᱟᱛᱷᱟ, ᱡᱚᱠᱷᱚᱱ ᱵᱚ ᱚᱞᱟ, ᱥᱟᱱᱛᱟᱞᱤ ᱞᱤᱯᱤ ᱛᱮ ᱡᱚᱠᱷᱚᱱ ᱵᱚ ᱚᱞᱟ, ᱛᱚᱠᱷᱚᱱ ᱫᱚ ᱪᱮᱫ ᱞᱮᱠᱟ ᱵᱚ ᱚᱞᱟ? ᱡᱮ ᱦᱩᱰᱤᱧ ᱚᱠᱠᱷᱚᱨ ᱛᱮᱵᱚ ᱚᱞᱟ᱾ ᱚᱱᱟ ᱫᱚ ᱪᱮᱫ ᱞᱮᱠᱟ? ᱡᱮᱭᱥᱮ ᱱᱚᱰᱮᱧ ᱚᱞ ᱟᱠᱟᱫᱼᱟ, ᱚᱱᱟ ᱫᱚ ᱪᱮᱛᱟᱱ ᱨᱮᱫᱚ ᱫᱮᱵᱽᱱᱟᱜᱚᱨᱤ ᱵᱷᱟᱥᱟ ᱛᱮ ᱟᱨ ᱞᱟᱛᱟᱨ ᱨᱮᱫᱚ ᱥᱟᱱᱛᱟᱲᱤ ᱛᱮ᱾ ᱡᱚᱠᱷᱚᱱ ᱵᱚ ᱚᱞᱟ, ᱚᱞ ᱥᱚᱢᱚᱭ ᱫᱚ ᱟᱵᱚ ᱫᱚ ᱦᱩᱰᱤᱧ ᱚᱠᱠᱷᱚᱨ ᱛᱮᱵᱚ ᱚᱞᱟ᱾ ᱡᱚᱡᱚᱢ ᱛᱤ, ᱢᱟᱱᱮ ᱞᱮᱸᱜᱟ ᱛᱤ ᱥᱮᱫ ᱠᱷᱚᱱ ᱡᱚᱡᱚᱢ ᱥᱮᱫ ᱯᱟᱥᱴᱟ ᱵᱚ ᱚᱞ ᱤᱫᱤᱭᱟ᱾ ᱟᱨ ᱡᱚᱠᱷᱚᱱ ᱵᱚ ᱯᱟᱲᱦᱟᱣᱟ, ᱡᱮᱭᱥᱮ ᱟᱯᱮ ᱠᱚ ᱱᱟᱥᱮᱱᱟᱜ ᱤᱧ ᱩᱫᱩᱜ ᱟᱯᱮ ᱠᱟᱱᱟ, ᱥᱟᱱᱛᱟᱲᱤ ᱪᱤᱠᱤ ᱫᱚ ᱦᱚᱸᱜᱼᱚ ᱱᱚᱝᱠᱟ ᱠᱚ ᱪᱷᱟᱯᱟᱭᱟ, ᱦᱚᱸᱜᱼᱚ ᱱᱚᱝᱠᱟ ᱢᱟᱨᱟᱝ ᱚᱠᱠᱷᱚᱨ ᱛᱮ ᱚᱱᱠᱟ ᱪᱷᱟᱯᱟ ᱛᱟᱦᱮᱱᱟ, ᱴᱷᱤᱠ ᱜᱮᱭᱟ᱾ ᱟᱨ ᱡᱚᱠᱷᱚᱱ ᱟᱵᱚ ᱵᱚ ᱚᱞᱟ, ᱛᱚᱠᱷᱚᱱ ᱫᱚ ᱚᱱᱠᱟ, ᱟᱫᱚ ᱚᱱᱠᱟ ᱠᱚ ᱤᱭᱟᱹ ᱛᱮᱫ ᱫᱚ, ᱪᱷᱟᱯᱟ ᱚᱠᱠᱷᱚᱨ ᱫᱚ, ᱡᱟᱦᱟᱸ ᱫᱚ ᱪᱷᱟᱯᱟ ᱚᱠᱠᱷᱚᱨ ᱫᱚ, ᱡᱟᱦᱟᱸ ᱫᱚ ᱢᱟᱨᱟᱝ ᱚᱠᱠᱷᱚᱨ ᱵᱚ ᱢᱮᱛᱟᱜ ᱠᱟᱱᱟ, ᱴᱷᱤᱠ ᱜᱮᱭᱟ᱾ ᱚᱱᱠᱟ ᱛᱚ ᱚᱞ ᱥᱚᱢᱚᱭ ᱫᱚ ᱦᱩᱰᱤᱧ ᱚᱠᱠᱷᱚᱨ ᱛᱮᱵᱚ ᱚᱞᱟ, ᱴᱷᱤᱠ ᱜᱮᱭᱟ᱾ ᱛᱚ ᱥᱟᱱᱛᱟᱞᱤ ᱨᱮᱭᱟᱜ ᱵᱮᱧᱡᱚᱱ ᱵᱚᱨᱱᱚ ᱫᱚ ᱱᱚᱝᱠᱟ, ᱟᱨ ᱫᱮᱵᱽᱱᱟᱜᱚᱨᱤ ᱨᱮᱭᱟᱜ ᱵᱮᱧᱡᱚᱱ ᱵᱚᱨᱱᱚ ᱞᱮᱠᱟᱛᱮ ᱱᱚᱰᱮ ᱢᱤᱫ ᱵᱟᱨᱭᱟ ᱠᱟᱛᱷᱟ ᱠᱚᱧ ᱚᱞ ᱠᱟᱜᱼᱟ, ᱡᱮ ᱱᱚᱰᱮ ᱫᱚ ᱠᱚ, ᱱᱚᱣᱟ ᱫᱚ ᱠᱷᱚ ᱫᱚ ᱥᱟᱱᱛᱟᱞᱤ ᱛᱮᱫᱚ ᱱᱚᱝᱠᱟ ᱠᱚ ᱚᱞᱟ, ᱠᱚ, ᱚᱦᱚ, ᱢᱟᱱᱮ ᱦᱚᱸᱜᱼᱚ ᱱᱟ ᱠᱚ, ᱟᱨ ᱚᱦᱚ ᱟᱨ ᱚ ᱢᱮᱥᱟ ᱠᱟᱛᱮ ᱠᱷᱚ ᱦᱩᱭᱱᱟ, ᱜᱚ, ᱜᱚ ᱟᱨ ᱚ ᱢᱮᱥᱟ ᱠᱟᱛᱮ ᱱᱚᱣᱟ ᱫᱚ ᱜᱚ ᱦᱩᱭᱱᱟ, ᱴᱷᱤᱠ ᱜᱮᱭᱟ᱾ ᱚᱱᱟ ᱫᱚ ᱜᱷᱚ, ᱜᱷᱚ ᱫᱚ ᱪᱮᱫ ᱞᱮᱠᱟ ᱦᱩᱭᱩᱜ ᱠᱟᱱᱟ? ᱜᱚ ᱟᱨ ᱚᱦᱚ ᱟᱨ ᱚ ᱢᱮᱥᱟ ᱠᱟᱛᱮ ᱜᱷᱚ ᱦᱩᱭᱱᱟ᱾ ᱱᱚᱣᱟ ᱫᱚ ᱚᱝ ᱠᱟᱱᱟ, ᱱᱚᱣᱟ ᱫᱚ ᱪᱚ ᱠᱟᱱᱟ, ᱱᱚᱣᱟ ᱫᱚ ᱪᱷᱚ ᱠᱟᱱᱟ, ᱱᱚᱣᱟ ᱫᱚ ᱡᱚ ᱠᱟᱱᱟ, ᱱᱚᱣᱟ ᱫᱚ ᱡᱷᱚ ᱠᱟᱱᱟ᱾ ᱧᱚ, ᱴᱷᱚ, ᱴᱷᱚ, ᱰᱚ, ᱢᱩᱨᱫᱷᱚᱱᱭᱚ, ᱛᱚ, ᱛᱷᱚ, ᱫᱚ, ᱫᱷᱚ, ᱫᱚᱱᱛᱚ ᱱᱚ, ᱯᱚ, ᱯᱷᱚ, ᱵᱚ, ᱵᱷᱚ, ᱢᱚ, ᱫᱚᱥᱛᱩ ᱡᱚ, ᱨᱚ, ᱞᱚ, ᱯᱚ, ᱛᱟᱞᱮ ᱵᱚᱥᱥᱚ, ᱯᱮᱴ ᱠᱟᱴᱟ ᱢᱚᱫᱽᱫᱷᱚ ᱱᱚ ᱥᱚ, ᱫᱚᱱᱛᱚ ᱥᱚ ᱨᱮᱭᱟᱜ ᱫᱚ ᱢᱤᱫᱴᱮᱡ ᱜᱮ ᱥᱟᱱᱛᱟᱲᱤ ᱛᱮᱫᱚ ᱥᱚ ᱫᱚ ᱢᱮᱱᱟᱜᱼᱟ, ᱡᱮ ᱫᱚᱱᱛᱚ ᱥᱚ, ᱯᱮᱴ ᱠᱟᱴᱟ ᱢᱚᱫᱽᱫᱷᱚ ᱱᱚ ᱥᱚ ᱥᱮ ᱫᱚᱱᱛᱚ ᱥᱚ ᱨᱮᱭᱟᱜ ᱥᱟᱱᱛᱟᱲᱤ ᱛᱮᱫᱚ ᱵᱷᱮᱜᱟᱨ ᱵᱷᱮᱜᱟᱨ ᱥᱚ ᱫᱚ ᱵᱟᱹᱱᱩᱜ ᱟᱱᱟ, ᱢᱤᱫᱴᱮᱡ ᱥᱚ ᱜᱮ ᱠᱟᱱᱟ, ᱴᱷᱤᱠ ᱜᱮᱭᱟ᱾ ᱚᱱᱟ ᱫᱚ ᱦᱚ, ᱲᱚ, ᱲᱚᱦᱚ, ᱟᱨ ᱱᱚᱣᱟ ᱫᱚ ᱫᱚᱥᱛᱩ ᱭᱚ, ᱠᱷᱚᱱᱰᱚᱛᱛᱚ, ᱚᱱᱩᱥᱚ, ᱵᱤᱥᱚᱨᱜᱚ, ᱪᱚᱱᱫᱨᱚ ᱵᱤᱱᱫᱩ, ᱴᱷᱤᱠ ᱜᱮᱭᱟ᱾ ᱱᱤᱛ ᱫᱚᱵᱚ ᱪᱮᱫᱟ ᱡᱮ ᱟᱹᱭᱟᱹᱛ ᱠᱚ, ᱱᱤᱛᱚᱜ ᱵᱟᱠᱠᱚ ᱪᱮᱫ ᱞᱮᱠᱟ ᱵᱚ ᱚᱞᱟ, ᱚᱱᱟ ᱛᱷᱚᱲᱟ ᱟᱯᱮ ᱠᱚᱧ ᱞᱟᱹᱭ ᱟᱯᱮᱭᱟ, ᱴᱷᱤᱠ ᱜᱮᱭᱟ᱾ ᱟᱨ ᱱᱤᱛ ᱫᱚ ᱟᱵᱚ ᱵᱚ ᱪᱮᱫᱟ ᱡᱮ ᱪᱮᱫ ᱞᱮᱠᱟ ᱥᱟᱱᱛᱟᱞᱤ ᱛᱮ, ᱥᱟᱱᱛᱟᱲᱤ ᱚᱞᱪᱤᱠᱤ ᱞᱤᱯᱤ ᱛᱮᱵᱚ ᱚᱞᱟ, ᱚᱱᱟ ᱟᱯᱮ ᱛᱷᱚᱲᱟᱧ ᱩᱫᱩᱜ ᱟᱯᱮ ᱠᱟᱱᱟ, ᱴᱷᱤᱠ ᱜᱮᱭᱟ᱾ ᱛᱚ ᱱᱚᱣᱟ ᱢᱟᱲᱟᱝ ᱨᱮ ᱤᱧ ᱫᱚ ᱪᱮᱫ ᱠᱚ ᱢᱮᱱᱟ, ᱵᱟᱱᱟᱱ ᱥᱮ ᱡᱟᱦᱟᱸ ᱫᱚ ᱦᱤᱱᱫᱤ ᱛᱮ ᱵᱟᱲᱠᱷᱟᱲᱤ ᱠᱚ ᱢᱮᱛᱟᱜ ᱠᱟᱱᱟ, ᱚᱱᱟ ᱫᱚ ᱵᱟᱹᱧ ᱚᱞ ᱮᱫᱟ᱾ ᱤᱧᱟᱹᱜ ᱪᱮᱱᱮᱞ ᱨᱮ ᱵᱷᱤᱰᱤᱭᱳ ᱠᱚ ᱢᱮᱱᱟᱜᱼᱟ, ᱟᱯᱮ ᱚᱱᱟ ᱠᱚᱯᱮ ᱧᱮᱞ ᱫᱟᱲᱮᱭᱟᱜᱼᱟ᱾ ᱢᱮᱱᱠᱷᱟᱱ ᱤᱧ ᱥᱟᱶ ᱩᱱᱟᱹᱜ ᱵᱟᱝ ᱤᱭᱟᱹ ᱠᱟᱛᱮ ᱤᱧ ᱱᱚᱝᱠᱟ ᱥᱚᱨᱴᱠᱟᱴ ᱛᱮ ᱟᱯᱮ ᱠᱚ ᱩᱫᱩᱜ ᱟᱯᱮ ᱠᱟᱱᱟ, ᱴᱷᱤᱠ ᱜᱮᱭᱟ᱾ ᱡᱮ ᱪᱮᱫ ᱞᱮᱠᱟ ᱵᱚ ᱚᱞᱟ, ᱚᱱᱟ ᱛᱷᱚᱲᱟ ᱤᱧ ᱩᱫᱩᱜ ᱟᱯᱮ ᱠᱟᱱᱟ᱾ ᱡᱮ ᱢᱤᱫᱴᱮᱡ ᱪᱮᱯᱴᱟᱨ ᱨᱮ ᱤᱫᱤ ᱠᱟᱛᱮᱧ ᱚᱞ ᱟᱠᱟᱫᱼᱟ ᱡᱮ ᱜᱚᱨᱚᱱ ᱥᱮ ᱯᱟᱨᱥᱚᱱ ᱡᱟᱦᱟᱸ ᱫᱚ, ᱴᱷᱤᱠ ᱜᱮᱭᱟ᱾ ᱛᱚ ᱪᱮᱫ ᱞᱮᱠᱟ ᱵᱚ ᱚᱞᱟ? ᱜᱚᱨᱚᱱ ᱵᱚ ᱚᱞ ᱠᱟᱜᱼᱟ᱾ ᱜᱚ ᱫᱚ ᱢᱟᱨᱟᱝ ᱠᱟᱫᱟ ᱵᱚ, ᱚ ᱫᱚ ᱥᱮᱢ ᱚᱱᱠᱟ ᱜᱮ ᱵᱟᱝ ᱦᱩᱰᱤᱧ ᱢᱟᱨᱟᱝ ᱠᱟᱱᱟ, ᱟᱨ ᱤ ᱫᱚ ᱪᱮᱛᱟᱱ ᱥᱮᱫ ᱫᱚ ᱨᱟᱠᱟᱵ ᱟᱠᱟᱱᱟ, ᱟᱨ ᱚ ᱫᱚ ᱵᱟᱝ ᱦᱩᱰᱤᱧ ᱢᱟᱨᱟᱝ ᱠᱟᱱᱟ, ᱡᱮᱥᱮ ᱱᱚᱣᱟ ᱚ ᱪᱮᱫ ᱞᱮᱠᱟᱧ ᱚᱞ ᱠᱟᱜᱼᱟ, ᱱᱚᱣᱟ ᱦᱚᱸ ᱚᱱᱠᱟ ᱜᱮ, ᱟᱨ ᱱᱚ ᱦᱚᱸ ᱥᱮᱢ, ᱚᱱᱟ ᱫᱚ ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ᱾ ᱡᱮ ᱢᱟᱲᱟᱝ ᱟᱯᱮ ᱠᱚ ᱡᱟᱦᱟᱸᱧ ᱩᱫᱩᱜ ᱠᱟᱜ ᱯᱮ ᱫᱚ, ᱛᱚ ᱧᱩᱱᱩᱢ ᱯᱟᱹᱨᱤᱥ ᱨᱮᱱ ᱟᱨ ᱩᱧᱩᱢ ᱯᱟᱹᱨᱤᱥ ᱨᱮᱱ ᱡᱤᱣᱤᱭᱟᱱ ᱟᱨ ᱵᱤᱱ ᱡᱤᱣᱤᱭᱟᱱ ᱠᱚ ᱚᱠᱚᱭ ᱟᱨ ᱚᱠᱟ ᱠᱚ ᱛᱤᱱᱟᱹᱜ ᱜᱟᱹᱲ ᱥᱮ ᱜᱚᱨᱚᱡᱽ ᱨᱮᱭᱟᱜ ᱠᱟᱱᱟ, ᱚᱱᱟ ᱠᱚ ᱵᱩᱡᱷᱟᱹᱣ ᱦᱚᱪᱚᱭᱟ, ᱚᱱᱟᱜᱮ ᱜᱚᱨᱚᱱ ᱵᱚ ᱢᱮᱛᱟᱜ ᱠᱟᱱᱟ᱾ ᱡᱮᱞᱮᱠᱟ ᱤᱧ, ᱟᱢ, ᱩᱱᱤ, ᱴᱷᱤᱠ ᱜᱮᱭᱟ᱾ ᱛᱚ ᱚᱞ ᱠᱚ ᱪᱮᱫ ᱞᱮᱠᱟ ᱵᱚ ᱚᱞᱟ, ᱡᱮ ᱚᱞ ᱨᱮᱭᱟᱜ ᱫᱷᱚᱨᱚᱱ ᱠᱚ, ᱯᱨᱚᱠᱨᱤᱭᱟ ᱠᱚ ᱟᱯᱮ ᱠᱚᱧ ᱞᱟᱹᱭ ᱟᱯᱮ ᱠᱟᱱᱟ ᱪᱮᱫ ᱞᱮᱠᱟ, ᱡᱮ ᱚ ᱠᱚᱫᱚ ᱦᱚᱸᱜᱼᱚ ᱱᱚᱝᱠᱟ ᱢᱟᱨᱟᱝ ᱪᱮᱛᱟᱱ ᱥᱮᱫ ᱨᱟᱠᱟᱵᱼᱟ, ᱦᱚᱸᱜᱼᱚ ᱱᱟ ᱫᱚ ᱫᱟᱲᱮ ᱫᱚ, ᱟᱨ ᱚ ᱫᱚ ᱵᱟᱝ ᱦᱩᱰᱤᱧ ᱢᱟᱨᱟᱝᱚᱜᱼᱟ, ᱮᱠᱫᱚᱢ ᱥᱮᱢ ᱢᱮᱞᱟᱱ ᱜᱮ ᱛᱟᱦᱮᱱᱟ, ᱴᱷᱤᱠ ᱜᱮᱭᱟ᱾ ᱤ ᱨᱮᱭᱟᱜ ᱪᱮᱛᱟᱱ ᱥᱮᱫ ᱫᱟᱲᱮ ᱫᱚ ᱨᱟᱠᱟᱵᱼᱟ, ᱴᱷᱤᱠ ᱜᱮᱭᱟ᱾ ᱟᱨ ᱚ ᱫᱚ ᱢᱟᱲᱟᱝ ᱛᱮᱧ ᱞᱟᱹᱭ ᱠᱮᱜᱼᱟ ᱡᱮ ᱚᱱᱟ ᱫᱚ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ᱾ ᱟᱨ ᱮᱱ ᱦᱚᱸ ᱵᱟᱝ ᱦᱩᱰᱤᱧ ᱢᱟᱨᱟᱝᱚᱜᱼᱟ, ᱥᱮᱢ ᱚᱱᱠᱟ ᱜᱮ ᱢᱮᱞᱟᱱ ᱜᱮ ᱛᱟᱦᱮᱱᱟ, ᱴᱷᱤᱠ ᱜᱮᱭᱟ᱾ ᱧᱩᱱᱩᱢ ᱵᱚ ᱚᱞ ᱠᱟᱜᱼᱟ ᱱᱚᱰᱮ, ᱤᱧᱚ ᱨᱮᱭᱟᱜ ᱫᱟᱲᱮ ᱫᱚ ᱞᱟᱛᱟᱨ ᱥᱮᱫ, ᱩ ᱫᱚ ᱵᱟᱝ ᱦᱩᱰᱤᱧ ᱢᱟᱨᱟᱝᱟ, ᱥᱮᱢ ᱚᱱᱠᱟ ᱜᱮ᱾ ᱱᱚᱣᱟ ᱫᱚᱧ ᱞᱟᱹᱭ ᱠᱮᱜᱼᱟ ᱡᱮ ᱚᱱᱠᱟ ᱜᱮ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ᱾ ᱩ ᱦᱚᱸ ᱵᱟᱝ ᱦᱩᱰᱤᱧ ᱢᱟᱨᱟᱝᱚᱜᱼᱟ, ᱥᱮᱢ ᱢᱮᱞᱟᱱ ᱜᱮ ᱛᱟᱦᱮᱱᱟ᱾ ᱟᱨ ᱢᱚ ᱨᱮᱭᱟᱜ ᱫᱟᱲᱮ ᱫᱚ ᱞᱟᱛᱟᱨ ᱥᱮᱫ ᱟᱬᱜᱚᱜ ᱠᱟᱱᱟ, ᱱᱚᱣᱟ ᱫᱚ ᱧᱩᱱᱩᱢ ᱵᱚ ᱚᱞᱟ, ᱴᱷᱤᱠ ᱜᱮᱭᱟ᱾ ᱟᱫᱚ ᱯᱟᱹᱨᱤᱥ, ᱯᱟᱹᱨᱤᱥ ᱡᱟᱦᱟᱸ ᱫᱚ ᱯᱚᱫ ᱠᱚ ᱢᱮᱛᱟᱜ ᱠᱟᱱᱟ, ᱴᱷᱤᱠ ᱜᱮᱭᱟ᱾ ᱛᱚ ᱯᱟᱹᱨᱤᱥ ᱨᱮᱭᱟᱜ ᱯᱚ ᱨᱮᱭᱟᱜ ᱫᱟᱲᱮ ᱫᱚ ᱪᱮᱛᱟᱱ ᱥᱮᱫ ᱵᱚ ᱨᱟᱠᱟᱵ ᱠᱟᱜᱼᱟ, ᱚᱱᱟ ᱫᱟᱲᱮ ᱫᱚ, ᱴᱷᱤᱠ ᱜᱮᱭᱟ᱾ ᱟᱨ ᱱᱤᱭᱟᱹ ᱫᱚ ᱚ, ᱡᱮᱥᱮ ᱚ, ᱟ, ᱚᱱᱟ ᱠᱚᱫᱚ ᱵᱟᱝ ᱦᱩᱰᱤᱧ ᱢᱟᱨᱟᱝ ᱥᱮᱢ ᱚᱱᱠᱟ ᱜᱮ ᱢᱮᱞᱟᱱ ᱜᱮ ᱛᱟᱦᱮᱱᱟ, ᱴᱷᱤᱠ ᱜᱮᱭᱟ᱾ ᱟᱨ ᱱᱚᱣᱟ ᱫᱚ ᱜᱟᱹᱦᱞᱟᱹ ᱴᱩᱵᱟᱹᱜ ᱠᱟᱱᱟ, ᱡᱮᱦᱮᱛᱩ ᱯᱟᱹᱨᱤᱥ ᱜᱩᱞᱟᱹᱜ ᱠᱟᱱᱟ, ᱨᱟᱦᱟ ᱜᱟᱹᱦᱞᱟᱹᱜ ᱠᱟᱱᱟ, ᱚᱱᱟᱛᱮ ᱚᱱᱟ ᱫᱚ ᱜᱟᱹᱦᱞᱟᱹ ᱴᱩᱰᱟᱹᱜ ᱤᱧ ᱞᱟᱜᱟᱣ ᱠᱟᱜᱼᱟ᱾ ᱚᱱᱟ ᱫᱚ ᱤ ᱨᱮᱭᱟᱜ ᱫᱚ ᱪᱮᱛᱟᱱ ᱥᱮᱫ, ᱚᱱᱮ ᱚᱠᱟ ᱨᱮᱧ ᱞᱟᱹᱭ ᱠᱮᱜᱼᱟ, ᱱᱚᱜᱼᱚᱭ ᱡᱮ ᱱᱚᱛᱮ ᱵᱚᱱ ᱪᱮᱛᱟᱱ ᱥᱮᱫ ᱵᱚᱱ ᱨᱟᱠᱟᱵᱟ, ᱴᱷᱤᱠ ᱜᱮᱭᱟ᱾ ᱟᱨ ᱤ ᱨᱮᱭᱟᱜ ᱫᱟᱲᱮ ᱫᱚ ᱞᱟᱛᱟᱨ ᱥᱮᱫ ᱟᱬᱜᱚ ᱠᱟᱱᱟ, ᱴᱷᱤᱠ ᱜᱮᱭᱟ᱾ ᱟᱨ ᱱᱚᱣᱟ ᱫᱚ ᱤᱥ ᱠᱟᱱᱟ, ᱚᱱᱟ ᱫᱚ ᱵᱟᱝ ᱦᱩᱰᱤᱧ ᱢᱟᱨᱟᱝᱚᱜᱼᱟ, ᱥᱮ ᱢᱮᱞᱟᱱ ᱜᱮ ᱛᱟᱦᱮᱱᱟ, ᱴᱷᱤᱠ ᱜᱮᱭᱟ᱾ ᱡᱮᱭᱥᱮ ᱚ, ᱮᱱ, ᱩ ᱠᱚ ᱪᱮᱫ ᱞᱮᱠᱟ ᱵᱟᱝ ᱢᱮᱞᱟᱱ ᱜᱮᱭᱟ, ᱴᱷᱤᱠ ᱱᱚᱣᱟ ᱤᱥ ᱦᱚᱸ ᱚᱱᱠᱟ ᱜᱮ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ, ᱴᱷᱤᱠ ᱜᱮᱭᱟ᱾ ᱤ ᱨᱮᱭᱟᱜ ᱠᱟᱛᱷᱟ ᱢᱟᱧ ᱞᱟᱹᱭᱟᱫ ᱯᱮ, ᱨᱚ ᱨᱮᱭᱟᱜ ᱫᱚ ᱫᱟᱲᱮ ᱫᱚ ᱪᱮᱛᱟᱱ ᱥᱮᱫ᱾ ᱮ ᱦᱚᱸ ᱵᱟᱝ ᱦᱩᱰᱤᱧ ᱢᱟᱨᱟᱝᱚᱜᱼᱟ, ᱥᱮᱢ ᱚᱱᱠᱟ ᱜᱮ ᱛᱟᱦᱮᱱᱟ, ᱵᱟᱝ ᱞᱟᱹᱴᱩᱜᱼᱟ, ᱵᱟᱝ ᱠᱟᱹᱴᱤᱡᱚᱜᱼᱟ, ᱥᱮᱢ ᱚᱱᱠᱟ ᱜᱮ ᱢᱮᱞᱟᱱ ᱨᱮ ᱛᱟᱦᱮᱱᱟ, ᱴᱷᱤᱠ ᱜᱮᱭᱟ᱾ ᱮᱱ ᱢᱟ ᱢᱟᱲᱟᱝ ᱛᱮᱧ ᱞᱟᱹᱭᱟᱫ ᱯᱮᱭᱟ ᱡᱮ ᱚᱱᱟ ᱫᱚ ᱥᱮᱢ ᱜᱮ ᱛᱟᱦᱮᱱᱟ, ᱦᱩᱰᱤᱧ ᱢᱟᱨᱟᱝ᱾ ᱟᱨ ᱱᱤᱭᱟᱹ ᱫᱚ ᱟᱨ ᱠᱟᱱᱟ, ᱟᱨ ᱫᱚ ᱵᱟᱝ ᱦᱩᱰᱤᱧ ᱢᱟᱨᱟᱝᱚᱜᱼᱟ, ᱥᱮᱢ ᱚᱱᱠᱟ ᱜᱮ ᱛᱟᱦᱮᱱᱟ᱾ ᱤ ᱨᱮᱭᱟᱜ ᱫᱟᱲᱮ ᱫᱚ ᱪᱮᱛᱟᱱ ᱥᱮᱫ, ᱚᱱᱮᱧ ᱞᱟᱹᱭᱟᱫ ᱯᱮᱭᱟ᱾ ᱩᱧᱩᱢ, ᱩᱧᱩᱢ ᱫᱚ ᱡᱟᱦᱟᱸ ᱫᱚ ᱥᱚᱨᱵᱚᱱᱟᱢ ᱯᱚᱫ ᱠᱚ ᱢᱮᱛᱟᱜᱼᱟ, ᱧᱩᱱᱩᱢ ᱯᱟᱹᱨᱤᱥ ᱡᱟᱦᱟᱸ ᱠᱚ ᱢᱮᱛᱟᱜᱼᱟ᱾ ᱩ ᱫᱚ ᱧᱮᱞ ᱯᱮ ᱱᱚᱰᱮ ᱪᱮᱫ ᱞᱮᱠᱟ ᱵᱚ ᱚᱞ ᱠᱟᱜᱼᱟ, ᱡᱟᱦᱟᱸ ᱛᱤᱱᱟᱹᱜ ᱜᱮ ᱩ ᱵᱚ ᱚᱞ ᱠᱟᱜᱼᱟ, ᱴᱷᱤᱠ ᱚᱱᱠᱟ ᱜᱮ ᱥᱮᱢ ᱜᱮ ᱚᱞ ᱠᱟᱱᱟ, ᱵᱟᱝ ᱦᱩᱰᱤᱧ ᱢᱟᱨᱟᱝ ᱠᱮᱫᱼᱟ᱾ ᱤᱧᱚ ᱱᱚᱰᱮ ᱦᱚᱸ ᱤᱧᱚ ᱵᱚ ᱚᱞ ᱠᱟᱜᱼᱟ ᱱᱚᱰᱮ, ᱴᱷᱤᱠ ᱜᱮᱭᱟ᱾ ᱛᱚ ᱧᱚ ᱨᱮᱭᱟᱜ ᱫᱟᱲᱮ ᱫᱚ ᱞᱟᱛᱟᱨ ᱥᱮᱫ ᱟᱬᱜᱚᱱᱟ, ᱴᱷᱤᱠ ᱜᱮᱭᱟ, ᱚᱱᱟᱛᱮ ᱞᱟᱛᱟᱨ ᱥᱮᱫ ᱤᱧ ᱟᱬᱜᱚ ᱠᱟᱜᱼᱟ᱾ ᱩ ᱫᱚ ᱵᱟᱝ ᱦᱩᱰᱤᱧ ᱢᱟᱨᱟᱝ ᱥᱮ ᱚᱱᱠᱟ ᱜᱮ ᱛᱟᱦᱮᱱᱟ, ᱟᱨ ᱢᱚ ᱨᱮᱭᱟᱜ ᱫᱟᱲᱮ ᱦᱚᱸ ᱞᱟᱛᱟᱨ ᱥᱮᱫ ᱟᱬᱜᱚᱱᱟ, ᱴᱷᱤᱠ᱾ ᱚ ᱨᱮᱭᱟᱜ ᱫᱚ ᱦᱚᱸᱜᱼᱚ ᱱᱟ ᱠᱟᱲᱵᱩ ᱫᱚ, ᱦᱚᱸᱜᱼᱚ ᱱᱟ ᱠᱟᱲᱵᱩ ᱫᱚ ᱢᱟᱲᱟᱝ ᱥᱮᱫ, ᱪᱮᱛᱟᱱ ᱥᱮᱫ ᱨᱟᱠᱟᱵᱼᱟ, ᱟᱨ ᱟᱪᱪᱷᱟ ᱡᱩᱛ ᱚᱱᱠᱟ ᱢᱟᱱᱮ ᱵᱤᱧ ᱦᱮᱯᱮᱴᱤ ᱟᱠᱟᱱ ᱞᱮᱠᱟ ᱠᱟᱲᱵᱩᱡ ᱠᱚᱜᱼᱟ, ᱴᱷᱤᱠ ᱜᱮᱭᱟ᱾ ᱟ ᱨᱮᱭᱟᱜ ᱠᱟᱛᱷᱟ ᱢᱟᱧ ᱞᱟᱹᱭᱟᱫ ᱯᱮᱭᱟ ᱡᱮ ᱟ ᱫᱚ ᱵᱟᱝ ᱦᱩᱰᱤᱧ ᱢᱟᱨᱟᱝ ᱥᱮ ᱚᱱᱠᱟ ᱢᱮᱞᱟᱱ ᱜᱮ ᱛᱟᱦᱮᱱᱟ᱾ ᱤ ᱨᱮᱭᱟᱜ ᱢᱟᱧ ᱞᱟᱹᱭᱟᱫ ᱯᱮᱭᱟ, ᱤ ᱨᱮᱭᱟᱜ ᱦᱚᱸ, ᱤᱥ ᱨᱮᱭᱟᱜ ᱦᱚᱸᱧ ᱞᱟᱹᱭ ᱠᱮᱫᱟ᱾ ᱨᱮᱱ, ᱱᱚᱣᱟ ᱫᱚ ᱨᱮᱱ ᱠᱟᱱᱟ, ᱴᱷᱤᱠ ᱜᱮᱭᱟ, ᱚᱱᱟ ᱧᱩᱱᱩᱢ ᱯᱟᱹᱨᱤᱥ ᱨᱮᱱ᱾ ᱛᱟᱦᱞᱮ ᱤ ᱨᱮᱭᱟᱜ ᱪᱮᱛᱟᱱ ᱥᱮᱫ ᱤᱧ ᱞᱟᱹᱭᱟᱫ ᱯᱮᱭᱟ, ᱟᱨ ᱮ ᱦᱚᱸ ᱥᱮ ᱚᱱᱠᱟ ᱜᱮ ᱵᱟᱝ ᱦᱩᱰᱤᱧ ᱢᱟᱨᱟᱝ ᱦᱚᱸ ᱚᱱᱠᱟ ᱜᱮ ᱛᱟᱦᱮᱱᱟ, ᱟᱨ ᱮᱱ ᱦᱚᱸ ᱚᱱᱠᱟ ᱜᱮ, ᱴᱷᱤᱠ ᱜᱮᱭᱟ᱾ ᱱᱚᱣᱟ ᱫᱚ ᱡᱤᱣᱤᱭᱟᱱ ᱠᱟᱱᱟ᱾ ᱡᱚ ᱨᱮᱭᱟᱜ ᱫᱟᱲᱮ ᱫᱚ ᱪᱮᱛᱟᱱ ᱥᱮᱫ ᱨᱟᱠᱟᱵ ᱠᱚᱜᱼᱟ, ᱟᱨ ᱤ ᱨᱮᱭᱟᱜ ᱫᱟᱲᱮ ᱫᱚ ᱞᱟᱛᱟᱨ ᱥᱮᱫ᱾ ᱟᱨ ᱱᱚᱣᱟ ᱫᱚ ᱡᱟᱦᱟᱸ ᱫᱚᱧ ᱞᱟᱹᱭ ᱠᱮᱫ ᱛᱟᱵᱚ, ᱡᱟᱦᱟᱸ ᱫᱚ ᱟᱣ ᱠᱟᱱᱟ, ᱱᱚᱣᱟ ᱫᱚ ᱟᱣ, ᱴᱷᱤᱠ ᱜᱮᱭᱟ, ᱱᱚᱣᱟ ᱫᱚ ᱟᱣ᱾ ᱟᱨ ᱢᱤᱫᱴᱮᱡ ᱢᱮᱱᱟᱜᱼᱟ, ᱦᱚᱸᱜᱼᱚ ᱚᱸᱰᱮ ᱫᱚ ᱯᱷᱩᱴᱠᱩᱱᱤ ᱛᱟᱦᱮᱸ ᱠᱟᱱᱟ, ᱚᱱᱟ ᱫᱚ ᱚᱝ ᱠᱟᱱᱟ, ᱡᱟᱦᱟᱸ ᱫᱚ ᱪᱚᱱᱫᱚ ᱵᱤᱱᱫᱩ ᱛᱟᱦᱮᱱᱟ, ᱴᱷᱤᱠ ᱜᱮᱭᱟ᱾ ᱚᱸᱰᱮ ᱪᱚᱱᱫᱚ ᱵᱤᱱᱫᱩ ᱛᱟᱦᱮᱸ ᱞᱮᱱ ᱟᱫᱚ ᱚᱝ ᱨᱮ ᱤᱭᱟᱹ ᱠᱚᱜᱼᱟ, ᱴᱷᱤᱠ ᱜᱮᱭᱟ᱾ ᱱᱚᱣᱟ ᱫᱚ ᱟᱣ ᱠᱟᱱᱟ, ᱱᱚᱣᱟ ᱫᱚ ᱤ ᱠᱟᱱᱟ, ᱴᱷᱤᱠ ᱜᱮᱭᱟ᱾ ᱤᱠᱟᱨ, ᱱᱚᱣᱟ ᱫᱚ ᱪᱮᱫ ᱠᱟᱱᱟ? ᱱᱚᱣᱟ ᱫᱚ ᱤᱠᱟᱨ ᱠᱟᱱᱟ, ᱡᱤᱣᱤᱭᱟᱱ, ᱴᱷᱤᱠ ᱜᱮᱭᱟ᱾ ᱱᱚᱣᱟ ᱫᱚ ᱤ, ᱟᱨ ᱱᱚᱣᱟ ᱫᱚ ᱭᱚ ᱫᱚ ᱵᱟᱝ ᱦᱩᱰᱤᱧ ᱢᱟᱨᱟᱝ ᱥᱮ ᱢᱮᱞᱟᱱ ᱜᱮ ᱛᱟᱦᱮᱱᱟ, ᱟ ᱞᱮᱠᱟ, ᱱᱚᱣᱟ ᱞᱮᱠᱟ ᱮᱠᱫᱚᱢ ᱥᱮᱢ ᱱᱚᱝᱠᱟ ᱜᱮ ᱛᱟᱦᱮᱱᱟ, ᱵᱟᱝ ᱦᱩᱰᱤᱧ ᱢᱟᱨᱟᱝ ᱵᱟᱞᱟ᱾ ᱟ ᱦᱚᱸ ᱚᱱᱠᱟ ᱜᱮ ᱢᱮᱞᱟᱱ ᱜᱮ ᱛᱟᱦᱮᱱᱟ, ᱮᱱ ᱦᱚᱸ ᱚᱱᱠᱟ ᱜᱮ᱾ ᱱᱟᱦᱟᱜ ᱟᱨᱦᱚᱸ ᱢᱟᱧ ᱞᱟᱹᱭᱟᱫ ᱯᱮᱭᱟ ᱢᱟᱲᱟᱝ ᱛᱮ, ᱵᱤᱱ, ᱵᱤᱱ, ᱪᱮᱫ? ᱵᱚ ᱫᱚ ᱥᱮᱢ ᱚᱱᱠᱟ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ᱾ ᱟᱨ ᱤ ᱨᱮᱭᱟᱜ ᱫᱚ ᱞᱟᱛᱟᱨ ᱥᱮᱫ ᱫᱟᱲᱮ ᱟᱨ ᱮᱱ ᱨᱮᱭᱟᱜ ᱫᱚ ᱥᱮᱢ ᱜᱮ ᱛᱟᱦᱮᱱᱟ, ᱵᱟᱝ ᱦᱩᱰᱤᱧ ᱢᱟᱨᱟᱝ᱾ ᱡᱤᱣᱤᱭᱟᱱ ᱡᱟᱦᱟᱸ ᱚᱸᱰᱮᱧ ᱞᱟᱹᱭᱟᱫ ᱯᱮᱭᱟ, ᱚᱱᱟᱧ ᱞᱟᱹᱭᱟᱫ ᱯᱮᱭᱟ, ᱠᱚ ᱨᱮᱭᱟᱜ ᱫᱚ ᱪᱮᱛᱟᱱ ᱥᱮᱫ ᱫᱟᱲᱮ ᱨᱟᱠᱟᱵᱼᱟ᱾ ᱢᱟᱱᱮ ᱚᱠᱟ ᱚᱠᱟ ᱠᱚ ᱫᱟᱲᱮ ᱫᱚ ᱪᱮᱛᱟᱱ ᱥᱮᱫ ᱨᱟᱠᱟᱵᱼᱟ, ᱚᱠᱟ ᱠᱚ ᱡᱤᱱᱤᱥ ᱫᱚ ᱞᱟᱛᱟᱨ ᱥᱮᱫ ᱟᱬᱜᱚᱱᱟ, ᱥᱮ ᱚᱠᱟ ᱫᱚ ᱵᱟᱝ ᱟᱬᱜᱚᱱᱟ, ᱢᱮᱞᱟᱱ ᱜᱮ ᱛᱟᱦᱮᱱᱟ, ᱚᱱᱟ ᱱᱟᱥᱮᱱᱟᱜ ᱤᱧ ᱚᱞ ᱧᱚᱜ ᱟᱯᱮ ᱜᱮ, ᱴᱷᱤᱠ ᱜᱮᱭᱟ? ᱡᱮᱭᱥᱮ ᱚ, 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 ᱡᱟᱦᱟᱸ ᱢᱮᱞᱟᱱ ᱜᱮᱭᱟ ᱱᱚᱣᱟ ᱫᱚ, ᱦᱮᱸ, ᱱᱚᱣᱟ ᱫᱚ ᱚ, ᱤᱧ ᱱᱟᱥᱮᱱᱟᱜ ᱤᱧ ᱞᱟᱹᱭ ᱧᱚᱜ ᱯᱮ ᱜᱮ᱾ ᱚ ᱨᱮᱭᱟᱜ ᱫᱚ ᱪᱮᱛᱟᱱ ᱥᱮᱫ ᱨᱟᱠᱟᱵᱼᱟ, ᱡᱮᱢᱚᱱ ᱚᱝ ᱫᱚ ᱵᱟᱝ ᱟᱬᱜᱚ ᱨᱟᱠᱟᱵᱼᱟ, ᱢᱮᱞᱟᱱ ᱜᱮ ᱛᱟᱦᱮᱱᱟ᱾ ᱛᱟᱨᱯᱚᱨ ᱚᱞ ᱨᱮᱭᱟᱜ ᱫᱚ ᱞᱟᱛᱟᱨ ᱥᱮᱫ ᱟᱬᱜᱚᱱᱟ ᱫᱟᱲᱮ᱾ ᱚᱱᱠᱟ ᱜᱮ ᱦᱩᱭᱩᱜ ᱠᱟᱱᱟ ᱟ, ᱟ ᱨᱮᱭᱟᱜ ᱫᱚ ᱪᱮᱛᱟᱱ ᱥᱮᱫ ᱫᱟᱲᱮ ᱨᱟᱠᱟᱵᱼᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱟᱡ ᱨᱮᱭᱟᱜ ᱦᱚᱸ ᱪᱮᱛᱟᱱ ᱥᱮᱫ ᱫᱟᱲᱮ ᱨᱟᱠᱟᱵᱼᱟ, ᱟᱝ ᱨᱮᱭᱟᱜ ᱫᱚ ᱞᱟᱛᱟᱨ ᱥᱮᱫ, ᱴᱷᱤᱠ᱾ ᱟᱵᱚ ᱫᱚ ᱟᱣ ᱨᱮᱭᱟᱜ ᱫᱟᱲᱮ ᱫᱚ ᱚᱱᱟ ᱫᱚ ᱪᱮᱛᱟᱱ ᱥᱮᱫ, ᱚᱱᱟ ᱫᱚ ᱟᱣ ᱠᱟᱱᱟ, ᱴᱷᱤᱠ ᱜᱮᱭᱟ᱾ ᱚᱱᱠᱟ ᱜᱮ ᱦᱩᱭᱩᱜ ᱠᱟᱱᱟ ᱤ ᱨᱮᱭᱟᱜ ᱫᱚ ᱞᱟᱛᱟᱨ ᱥᱮᱫ ᱫᱟᱲᱮ ᱟᱬᱜᱚᱱᱟ, ᱱᱚᱣᱟ ᱫᱚ ᱤᱥ ᱫᱚ ᱥᱮᱢ ᱚᱱᱠᱟ ᱜᱮ ᱛᱟᱦᱮᱱᱟ, ᱵᱟᱝ ᱦᱩᱰᱤᱧ ᱢᱟᱨᱟᱝ ᱢᱮᱞᱟᱱ ᱜᱮ ᱛᱟᱦᱮᱱᱟ, ᱴᱷᱤᱠ ᱜᱮᱭᱟ᱾ ᱚᱱᱠᱟ ᱜᱮ ᱤ ᱨᱮᱭᱟᱜ ᱦᱚᱸ, ᱤ ᱨᱮᱭᱟᱜ ᱫᱚ ᱞᱟᱛᱟᱨ ᱥᱮᱫ ᱫᱟᱲᱮ, ᱤ ᱨᱮᱭᱟᱜ ᱫᱚ ᱦᱚᱸᱜᱼᱚ ᱱᱟ ᱫᱟᱲᱮ ᱫᱚ ᱪᱮᱛᱟᱱ ᱥᱮᱫ ᱛᱟᱦᱮᱱᱟ᱾ ᱚᱱᱠᱟ ᱜᱮ ᱩᱪ ᱫᱚ ᱵᱟᱝ ᱦᱩᱰᱤᱧ ᱢᱟᱨᱟᱝᱚᱜᱼᱟ, ᱥᱮᱢ ᱢᱮᱞᱟᱱ ᱜᱮ ᱛᱟᱦᱮᱱᱟ᱾ ᱚᱱᱠᱟ ᱜᱮ ᱦᱩᱭᱩᱜ ᱠᱟᱱᱟ ᱩᱪ ᱨᱮᱭᱟᱜ ᱫᱚ ᱚᱱᱟ ᱩᱪᱩᱜ ᱛᱮᱫ ᱫᱚ ᱚᱱᱟ ᱫᱚ ᱪᱮᱛᱟᱱ ᱥᱮᱫ ᱨᱟᱠᱟᱵᱼᱟ, ᱴᱷᱤᱠ ᱜᱮᱭᱟ᱾ ᱤᱱᱟᱹ ᱛᱟᱭᱚᱢ ᱦᱩᱭᱩᱜ ᱠᱟᱱᱟ ᱩᱫ ᱨᱮᱭᱟᱜ ᱦᱚᱸ ᱚᱱᱟ ᱤᱱᱟᱹ ᱛᱮᱫ ᱫᱚ ᱪᱮᱛᱟᱱ ᱥᱮᱫ ᱨᱟᱠᱟᱵᱼᱟ, ᱴᱷᱤᱠ ᱜᱮᱭᱟ᱾ ᱢᱮᱞᱟᱱ ᱜᱮ ᱩᱫ, ᱛᱟᱨᱯᱚᱨᱮ ᱩᱲ ᱫᱚ ᱵᱟᱝ ᱦᱩᱰᱤᱧ ᱢᱟᱨᱟᱝ, ᱚᱱᱟ ᱫᱚ ᱥᱮᱢ ᱚᱱᱠᱟ ᱜᱮ ᱢᱮᱞᱟᱱ ᱜᱮ ᱛᱟᱦᱮᱱᱟ᱾ ᱦᱮᱸ, ᱩᱭ ᱦᱚᱸ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ᱾ ᱮ ᱦᱚᱸ ᱵᱟᱝ ᱦᱩᱰᱤᱧ ᱢᱟᱨᱟᱝᱚᱜᱼᱟ, ᱢᱮᱞᱟᱱ ᱜᱮ ᱛᱟᱦᱮᱱᱟ᱾ ᱚᱱᱠᱟ ᱜᱮ ᱯᱚ ᱨᱮᱭᱟᱜ ᱫᱚ ᱪᱮᱛᱟᱱ ᱥᱮᱫ ᱫᱟᱲᱮ ᱦᱚᱸ ᱚᱱᱟ ᱠᱟᱲᱵᱩᱡ ᱫᱚ ᱪᱮᱛᱟᱱ ᱥᱮᱫ ᱛᱟᱦᱮᱱᱟ, ᱱᱤᱭᱟᱹ ᱫᱚ ᱱᱚᱝᱠᱟ, ᱴᱷᱤᱠ ᱜᱮᱭᱟ᱾ ᱩᱰ ᱦᱚᱸ ᱚᱱᱠᱟ ᱜᱮ, ᱮᱰ, ᱱᱚᱣᱟ ᱦᱚᱸ ᱵᱟᱝ ᱦᱩᱰᱤᱧ ᱢᱟᱨᱟᱝ ᱢᱮᱞᱟᱱ ᱜᱮ ᱛᱟᱦᱮᱱᱟ᱾ ᱦᱮᱸ, ᱮᱱ ᱦᱚᱸ ᱵᱟᱝ ᱦᱩᱰᱤᱧ ᱢᱟᱨᱟᱝ ᱢᱮᱞᱟᱱ ᱜᱮ ᱛᱟᱦᱮᱱᱟ᱾ ᱮᱲ ᱨᱮᱭᱟᱜ ᱦᱚᱸ, ᱚᱱᱟ ᱮᱲ ᱨᱮᱭᱟᱜ ᱫᱚ ᱦᱚᱸ ᱚᱱᱟ ᱛᱮᱫ ᱫᱚ ᱪᱮᱛᱟᱱ ᱨᱮ ᱛᱟᱦᱮᱱᱟ, ᱴᱷᱤᱠ ᱜᱮᱭᱟ᱾ ᱚᱱᱟ ᱮᱲ᱾ ᱚᱱᱠᱟ ᱜᱮ ᱦᱩᱭᱩᱜ ᱠᱟᱱᱟ ᱪᱮᱫ, ᱳ ᱦᱚᱸ ᱵᱟᱝ ᱦᱩᱰᱤᱧ ᱢᱟᱨᱟᱝ ᱢᱮᱞᱟᱱ ᱜᱮ ᱛᱟᱦᱮᱱᱟ᱾ ᱳᱲ ᱨᱮᱭᱟᱜ ᱫᱟᱲᱮ ᱡᱚᱛᱚ ᱪᱮᱛᱟᱱ ᱥᱮᱫ ᱛᱟᱦᱮᱱᱟ᱾ ᱟᱨ ᱳ ᱦᱚᱸ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝᱚᱜᱼᱟ᱾ ᱚᱱᱠᱟ ᱜᱮ ᱦᱩᱭᱩᱜ ᱠᱟᱱᱟ ᱟᱣ, ᱱᱚᱣᱟ ᱫᱚ ᱳᱝ ᱠᱟᱱᱟ᱾ ᱟᱫᱚ ᱳᱝ, ᱚᱱᱟ ᱫᱚ ᱪᱮᱛᱟᱱ ᱥᱮᱫ, ᱚᱱᱟ ᱠᱟᱲᱵᱚᱜ ᱫᱚ ᱪᱮᱛᱟᱱ ᱥᱮᱫ ᱚᱱᱟ ᱪᱚᱱᱫᱚ ᱵᱤᱱᱫᱩ ᱛᱟᱦᱮᱱᱟ, ᱴᱷᱤᱠ ᱜᱮᱭᱟ᱾ ᱚᱱᱟ ᱫᱚ ᱚᱝ ᱠᱟᱱᱟ, ᱚᱱᱟ ᱫᱚ ᱚᱦᱚᱜ ᱠᱟᱱᱟ, ᱚᱱᱟ ᱫᱚ ᱵᱟᱝ ᱦᱩᱰᱤᱧ ᱢᱟᱨᱟᱝ ᱥᱮᱢ ᱚᱱᱠᱟ ᱜᱮ ᱛᱟᱦᱮᱱᱟ, ᱴᱷᱤᱠ ᱜᱮᱭᱟ᱾ ᱛᱟᱦᱚᱞᱮ ᱚᱠᱟ ᱠᱚ ᱨᱮᱭᱟᱜ ᱪᱮᱛᱟᱱ ᱥᱮᱫ ᱫᱟᱲᱮ ᱨᱟᱠᱟᱵ ᱠᱟᱱᱟ, ᱚᱜ ᱨᱮᱭᱟᱜ ᱪᱮᱛᱟᱱ ᱥᱮᱫ ᱫᱟᱲᱮ ᱨᱟᱠᱟᱵ ᱠᱟᱱᱟ, ᱟᱜ ᱨᱮᱭᱟᱜ, ᱟᱡ ᱨᱮᱭᱟᱜ, ᱟᱨ ᱤᱨ ᱨᱮᱭᱟᱜ, ᱟᱨ ᱟᱣ ᱤᱨ ᱨᱮᱭᱟᱜ, ᱩᱪᱩᱫ ᱨᱮᱭᱟᱜ, ᱩᱫ ᱨᱮᱭᱟᱜ, ᱟᱨ ᱚ ᱨᱮᱭᱟᱜ ᱟᱨ ᱮᱲ ᱨᱮᱭᱟᱜ, ᱴᱷᱤᱠ ᱜᱮᱭᱟ, ᱟᱨ ᱳᱰ ᱨᱮᱭᱟᱜ ᱟᱨ ᱚᱝ ᱨᱮᱭᱟᱜ ᱪᱮᱛᱟᱱ ᱥᱮᱫ ᱫᱟᱲᱮ ᱨᱟᱠᱟᱵ ᱠᱟᱱᱟ᱾ ᱟᱨ ᱡᱟᱦᱟᱸ ᱞᱟᱛᱟᱨ ᱥᱮᱫ ᱫᱟᱲᱮ, ᱚᱱᱟ ᱫᱚ ᱦᱩᱭᱩᱜ ᱠᱟᱱᱟ ᱚᱞ ᱨᱮᱭᱟᱜ, ᱟᱢ ᱨᱮᱭᱟᱜ, ᱤᱨ ᱨᱮᱭᱟᱜ, ᱤᱧ ᱨᱮᱭᱟᱜ, ᱟᱨ ᱟᱫᱚ ᱵᱟᱹᱱᱩᱜᱼᱟ᱾ ᱱᱚᱣᱟ ᱠᱚᱫᱚ ᱞᱟᱛᱟᱨ ᱥᱮᱫ ᱟᱬᱜᱚᱱ ᱠᱟᱱᱟ᱾ ᱟᱨ ᱡᱟᱦᱟᱸ ᱫᱚ ᱪᱮᱛᱟᱱ ᱥᱮᱫ ᱦᱚᱸ ᱵᱟᱝ ᱟᱬᱜᱚᱱᱟ, ᱞᱟᱛᱟᱨ ᱥᱮᱫ ᱦᱚᱸ ᱵᱟᱝ ᱟᱬᱜᱚᱱᱟ, ᱚᱱᱟ ᱫᱚ ᱪᱮᱫ ᱠᱟᱱᱟ? ᱡᱮᱢᱚᱱ ᱚ, ᱚᱛ, ᱚᱝ, ᱟ, ᱛᱟᱨᱯᱚᱨᱮ ᱤᱥ, ᱤᱧ, ᱩ, ᱛᱟᱨᱯᱚᱨᱮ ᱩᱲ, ᱩᱭ, ᱮ, ᱮᱰ, ᱮᱱ, ᱳ, ᱳᱯ, ᱳ, ᱱᱚᱣᱟ ᱠᱚᱫᱚ ᱥᱮᱢ ᱢᱮᱞᱟᱱ ᱜᱮ ᱛᱟᱦᱮᱱᱟ, ᱵᱟᱝ ᱦᱩᱰᱤᱧ ᱢᱟᱨᱟᱝ᱾ ᱡᱮᱭᱥᱮ ᱟᱵᱚ ᱤᱝᱨᱮᱡᱤ ᱨᱮᱵᱚᱱ ᱧᱮᱞ ᱠᱷᱟᱱ, A ᱫᱚ ᱢᱮᱞᱟᱱ ᱜᱮ, ᱵᱟᱝ ᱦᱩᱰᱤᱧ ᱢᱟᱨᱟᱝᱚᱜᱼᱟ, B ᱫᱚ ᱟᱨᱚ ᱱᱚᱝᱠᱟ, ᱴᱷᱤᱠ ᱜᱮᱭᱟ, C ᱫᱚ ᱱᱚᱝᱠᱟ, ᱵᱟᱝ ᱦᱩᱰᱤᱧ ᱢᱟᱨᱟᱝᱚᱜᱼᱟ, ᱢᱮᱞᱟᱱ ᱜᱮ ᱛᱟᱦᱮᱱᱟ, D ᱨᱮᱭᱟᱜ ᱫᱟᱲᱮ ᱫᱚ ᱟᱨᱚ ᱪᱮᱛᱟᱱ ᱥᱮᱫ, ᱦᱮᱸ, E ᱦᱚᱸ ᱵᱟᱝ ᱦᱩᱰᱤᱧ ᱢᱟᱨᱟᱝ, F ᱫᱚ ᱟᱨᱚ ᱪᱮᱛᱟᱱ ᱥᱮᱫ, G ᱫᱚ ᱟᱨᱚ ᱞᱟᱛᱟᱨ ᱥᱮᱫ, H ᱨᱮᱭᱟᱜ ᱫᱚ ᱟᱨᱚ ᱪᱮᱛᱟᱱ ᱥᱮᱫ, ᱦᱮᱸ, I ᱫᱚ ᱵᱟᱝ ᱦᱩᱰᱤᱧ ᱢᱟᱨᱟᱝ ᱥᱮ ᱢᱮᱞᱟᱱ ᱜᱮ ᱛᱟᱦᱮᱱᱟ᱾ ᱴᱷᱤᱠ ᱚᱱᱠᱟ ᱜᱮ ᱥᱟᱱᱛᱟᱲᱤ ᱦᱚᱸ ᱚᱱᱠᱟ ᱜᱮ, ᱴᱷᱤᱠ ᱜᱮᱭᱟ᱾ ᱫᱟᱲᱮ᱾ ᱛᱚ ᱴᱷᱤᱠ ᱟᱵᱚ ᱦᱚᱸ ᱚᱱᱟ ᱞᱮᱠᱟ ᱚᱱᱠᱟᱧ ᱚᱞ ᱠᱮᱫ ᱫᱚ, ᱴᱷᱤᱠ ᱜᱮᱭᱟ, ᱡᱮ ᱧᱩᱱᱩᱢ ᱯᱟᱹᱨᱤᱥ ᱨᱮᱱ ᱟᱨ ᱵᱤᱱ ᱧᱩᱱᱩᱢ ᱯᱟᱹᱨᱤᱥ ᱨᱮᱱ ᱡᱤᱣᱤᱭᱟᱱ ᱟᱨ ᱵᱟᱝ ᱡᱤᱣᱤᱭᱟᱱ ᱠᱚ ᱚᱠᱚᱭ ᱟᱨ ᱚᱠᱟ ᱠᱚ ᱛᱤᱱᱟᱹᱜ ᱜᱟᱲ ᱥᱮ ᱜᱚᱨᱚᱡᱽ ᱨᱮᱭᱟᱜ ᱠᱟᱱᱟ, ᱚᱱᱟ ᱠᱚ ᱵᱩᱡᱷᱟᱹᱣ ᱦᱚᱪᱚᱭ ᱭᱟ, ᱚᱱᱟᱜᱮ ᱜᱚᱨᱚᱱ ᱵᱚ ᱢᱮᱛᱟᱜ ᱠᱟᱱᱟ᱾ ᱡᱮᱞᱮᱠᱟ ᱤᱧ, ᱟᱢ, ᱩᱱᱤ᱾ ᱡᱮᱭᱥᱮ ᱦᱚᱸᱜᱼᱚᱭ ᱡᱮ ᱜᱚ ᱨᱮᱭᱟᱜ ᱪᱮᱛᱟᱱ ᱥᱮᱫ ᱨᱟᱠᱟᱵ ᱟᱠᱟᱫ ᱫᱟᱲᱮ, ᱱᱚᱸᱰᱮ ᱵᱚᱱ ᱧᱮᱞ ᱠᱮᱜᱼᱟ, ᱚᱠᱟ ᱴᱷᱮᱡ ᱵᱚᱱ ᱧᱮᱞ ᱠᱮᱜᱼᱟ? ᱱᱚᱜᱼᱚᱭ ᱱᱚᱰᱮ, ᱴᱷᱤᱠ ᱜᱮᱭᱟ᱾ ᱞᱚ, ᱚᱱᱠᱟᱜᱮ ᱡᱟᱦᱟᱸ ᱟᱨᱚ ᱪᱮᱛᱟᱱ ᱥᱮᱫ ᱢᱮᱱᱟᱜᱼᱟ, ᱡᱮᱢᱚᱱ ᱠᱚ ᱚᱠᱟ ᱴᱷᱮᱡ ᱵᱚᱱ ᱧᱮᱞ ᱠᱮᱜᱼᱟ? ᱦᱚᱸᱜᱼᱚ ᱱᱚᱛᱮ, ᱡᱮᱢᱚᱱ ᱚᱱᱛᱮ ᱨᱮ ᱠᱚ ᱵᱚᱱ ᱧᱮᱞ ᱠᱮᱜᱼᱟ, ᱱᱚᱜᱼᱚᱭ ᱱᱚᱰᱮ ᱠᱚ, ᱱᱚᱰᱮ ᱪᱮᱛᱟᱱ ᱥᱮᱫ ᱫᱟᱲᱮᱧ ᱨᱟᱠᱟᱵ ᱟᱠᱟᱫ, ᱱᱚᱜᱼᱚᱭ, ᱴᱷᱤᱠ ᱜᱮᱭᱟ᱾ ᱡᱚ ᱨᱮᱭᱟᱜ ᱡᱤᱣᱤᱭᱟᱱ ᱱᱚᱜᱼᱚᱭ ᱱᱚᱰᱮ, ᱴᱷᱤᱠ ᱜᱮᱭᱟ, ᱱᱚᱝᱠᱟ᱾ ᱚᱱᱠᱟ ᱜᱮ ᱦᱩᱭᱩᱜ ᱠᱟᱱᱟ ᱟᱣ, ᱮᱭ ᱠᱚ ᱡᱮᱢᱚᱱ ᱱᱚᱜᱼᱚᱭ ᱵᱩᱡᱷᱟᱹᱣ, ᱱᱚᱜᱼᱚᱭ ᱚᱱᱟ ᱫᱚ ᱟᱣ ᱠᱟᱱᱟ, ᱴᱷᱤᱠ ᱜᱮᱭᱟ, ᱱᱚᱣᱟ ᱫᱚ ᱟᱣ ᱠᱟᱱᱟ, ᱚᱱᱟ ᱫᱚ ᱪᱮᱛᱟᱱ ᱥᱮᱫ ᱫᱟᱲᱮ ᱨᱟᱠᱟᱵ ᱠᱟᱱᱟ᱾ ᱚᱱᱠᱟ ᱜᱮ ᱦᱩᱭᱩᱜ ᱠᱟᱱᱟ ᱟᱨ ᱪᱮᱫ, ᱤᱨ ᱨᱮᱭᱟᱜ, ᱨᱮᱱ ᱨᱮᱭᱟᱜ, ᱱᱚᱜᱼᱚᱭ ᱚᱸᱰᱮ ᱪᱮᱛᱟᱱ ᱥᱮᱫ, ᱴᱷᱤᱠ ᱱᱚᱰᱮᱧ ᱚᱞ ᱠᱟᱜ ᱪᱮᱛᱟᱱ ᱥᱮᱫ, ᱩᱪᱩᱫ ᱨᱮᱭᱟᱜ ᱦᱚᱸᱜᱼᱚᱭ ᱦᱚᱪᱚᱭᱟ, ᱦᱚᱸᱜᱼᱚᱭ ᱡᱮᱢᱚᱱ ᱩᱪᱩᱫ ᱫᱚ ᱪᱮᱛᱟᱱ ᱥᱮᱫ ᱛᱟᱦᱮᱱᱟ, ᱪᱚ ᱨᱮᱭᱟᱜ ᱫᱚ ᱩᱪᱩᱫ ᱫᱚ ᱪᱮᱛᱟᱱ ᱥᱮᱫ ᱛᱟᱦᱮᱱᱟ᱾ ᱚᱱᱠᱟ ᱜᱮ ᱫᱚ, ᱫᱚ ᱚᱠᱟ ᱴᱷᱮᱡ ᱵᱚ ᱚᱞ ᱠᱟᱜᱼᱟ? ᱫᱚ ᱫᱚ ᱚᱠᱟ ᱴᱷᱮᱡ ᱵᱚ ᱚᱞ ᱠᱟᱜᱼᱟ? ᱱᱚᱛᱮ ᱨᱮ ᱵᱟᱵᱚ ᱧᱟᱢ ᱞᱮᱭᱟ, ᱴᱷᱤᱠ ᱜᱮᱭᱟ᱾ ᱟᱪᱪᱷᱟ, ᱫᱚ ᱫᱚ ᱱᱚᱛᱮ ᱨᱮ ᱵᱟᱵᱚ ᱚᱞ ᱠᱟᱜᱼᱟ, ᱴᱷᱤᱠ ᱜᱮᱭᱟ᱾ ᱛᱚ ᱚᱱᱠᱟ ᱜᱮ ᱦᱩᱭᱩᱜ ᱠᱟᱱᱟ ᱟᱨ ᱪᱮᱛᱟᱱ ᱥᱮᱫ ᱚᱱᱠᱟ ᱜᱮ, ᱟᱨ ᱚᱱᱠᱟ ᱫᱚ ᱵᱟᱝ ᱵᱚᱱ ᱧᱮᱧᱟᱢ ᱮᱫᱟ, ᱴᱷᱤᱠ ᱜᱮᱭᱟ᱾ ᱟᱨ ᱡᱟᱦᱟᱸ ᱠᱚᱫᱚ ᱢᱮᱞᱟᱱ ᱜᱮᱭᱟ, ᱡᱮᱭᱥᱮ ᱦᱚᱸᱜᱼᱚᱭ ᱵᱚ ᱟ, ᱮᱱ, ᱟ, ᱚ, ᱛᱟᱨᱯᱚᱨᱮ ᱦᱩᱭᱩᱜ ᱠᱟᱱᱟ ᱛᱚ, ᱛᱚ, ᱱᱚ, ᱮ, ᱩ, ᱚᱱᱟ ᱠᱚᱫᱚ ᱢᱮᱞᱟᱱ ᱜᱮᱭᱟ, ᱚᱱᱟ ᱫᱚ ᱵᱟᱝ ᱦᱩᱰᱤᱧ ᱢᱟᱨᱟᱝ ᱜᱮᱭᱟ᱾ ᱛᱚ ᱚᱱᱠᱟ ᱠᱟᱛᱮ ᱵᱚ ᱚᱞ ᱞᱮᱠᱷᱟᱡ ᱜᱮ, ᱟᱵᱚ ᱵᱚ ᱯᱨᱮᱠᱴᱤᱥ ᱤᱫᱤ ᱞᱮᱠᱷᱟᱡ ᱜᱮ ᱥᱟᱱᱛᱟᱲᱤ ᱚᱞᱪᱤᱠᱤ ᱞᱤᱯᱤ ᱛᱮ ᱟᱹᱰᱤ ᱵᱮᱥ ᱛᱮᱵᱚ ᱚᱞ ᱫᱟᱲᱮᱭᱟᱜᱼᱟ, ᱴᱷᱤᱠ ᱜᱮᱭᱟ᱾